ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱫᱚ ᱛᱮᱦᱮᱧ ᱟᱢᱟᱜ ᱡᱤᱭᱚᱱ ᱨᱮ ᱤᱥᱥᱚᱨ ᱵᱟᱵᱟᱭ ᱫᱟᱭᱟᱣ ᱠᱟᱱᱟ ᱟᱨ ᱱᱚᱜᱼᱚᱭ ᱢᱤᱫᱴᱤᱡ ᱠᱷᱟᱴᱚ ᱢᱟᱪᱷᱟ ᱥᱮ ᱦᱩᱰᱤᱧ ᱢᱟᱪᱷᱟ ᱥᱚᱢᱚᱭᱮᱢ ᱧᱟᱢ ᱠᱟᱜ, ᱱᱚᱣᱟ ᱦᱩᱰᱤᱧ ᱟᱨ ᱠᱷᱟᱴᱚ ᱢᱟᱪᱷᱟ ᱠᱟᱛᱷᱟ ᱟᱸᱡᱚᱢ ᱠᱟᱛᱮᱡ ᱟᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱱᱚᱣᱟ ᱢᱟᱨᱟᱝ ᱡᱤᱭᱚᱱ ᱡᱮᱢᱚᱱ ᱟᱢ ᱥᱚᱱᱛᱚᱨ ᱠᱟᱛᱮᱢ ᱫᱚᱦᱚᱭ, ᱥᱟᱢᱵᱲᱟᱣ ᱠᱟᱛᱮᱢ ᱫᱚᱦᱚᱭ ᱟᱨ ᱩᱱᱤ ᱴᱷᱮᱡ ᱡᱤᱢᱟᱹ ᱠᱟᱛᱮᱢ ᱫᱚᱦᱚᱭ, ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱛᱟᱠᱞᱤᱯ ᱟᱨ ᱵᱷᱟᱵᱽᱱᱟ ᱪᱤᱱᱛᱟᱹ ᱠᱷᱚᱡ ᱟᱢᱮ ᱥᱟᱦᱟᱲ ᱫᱚᱦᱚ ᱠᱟᱢ᱾ ᱮᱱᱛᱮᱫ ᱩᱱᱤᱭᱟᱜ ᱠᱟᱛᱷᱟ ᱥᱮ ᱟᱢᱟᱜ ᱢᱚᱱ ᱠᱚᱢ ᱫᱚᱦᱚ ᱞᱮᱠᱷᱟᱡ, ᱩᱱᱤᱭᱟᱜ ᱢᱤᱢᱤᱫ ᱠᱟᱛᱷᱟ ᱠᱚ ᱟᱢᱟᱜ ᱢᱚᱱ ᱚᱱᱛᱚᱨ ᱨᱮᱢ ᱡᱚᱜᱟᱲ ᱟᱨᱮᱢ ᱡᱚᱛᱚᱱ ᱫᱚᱦᱚ ᱞᱮᱠᱷᱟᱡ, ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡᱟᱜ ᱠᱷᱚᱡ ᱟᱢ ᱥᱟᱦᱟᱲᱮᱢ ᱛᱟᱦᱮᱱᱟ ᱟᱨ ᱟᱹᱰᱤ ᱢᱚᱡᱟᱜ ᱥᱮᱫ ᱟᱢᱮᱢ ᱛᱟᱲᱟᱢ ᱫᱟᱲᱮᱭᱟᱜᱼᱟ ᱟᱨ ᱟᱢᱟᱜ ᱡᱤᱭᱚᱱ ᱨᱮ ᱫᱩᱞᱟᱹᱲ ᱟᱨ ᱫᱷᱟᱹᱨᱛᱤ ᱛᱟᱲᱟᱢ ᱴᱩᱰᱟᱹᱝ ᱨᱮᱭᱟᱜ ᱫᱟᱭᱟ ᱟᱨ ᱜᱚᱲᱚ ᱜᱚᱯᱚᱲᱚ ᱟᱢᱟᱜ ᱡᱤᱭᱚᱱ ᱨᱮ ᱛᱟᱦᱮᱱᱟ᱾ ᱪᱮᱫᱟᱜ ᱛᱮ ᱩᱱᱤ ᱤᱥᱥᱚᱨ ᱫᱚ ᱟᱢᱮ ᱧᱮᱞ ᱢᱮᱭᱟ ᱟᱨ ᱟᱢᱮ ᱜᱚᱲᱚ ᱟᱢᱟ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱛᱮᱦᱮᱧᱤᱧ ᱵᱟᱰᱟᱭ ᱦᱚᱪᱚ ᱵᱚᱱᱟ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱟᱨᱠ ᱵᱷᱟᱹᱜᱤ ᱥᱚᱢᱵᱟᱫ 12 ᱦᱟᱹᱴᱤᱧ ᱯᱟᱲᱦᱟᱣ ᱛᱮᱫ ᱫᱚ 30 ᱠᱟᱹᱞᱤ, ᱚᱱᱟ ᱯᱟᱴ ᱠᱷᱚᱡ ᱛᱮᱦᱮᱧ ᱵᱚᱱ ᱵᱟᱰᱟᱭᱟ ᱚᱸᱰᱮ ᱛᱮᱦᱮᱧ ᱪᱮᱫ ᱤᱥᱥᱚᱨ ᱟᱵᱚ ᱛᱩᱞᱩᱡ ᱮ ᱜᱟᱞᱢᱟᱨᱟᱜ ᱠᱟᱱᱟ ᱥᱮ ᱟᱵᱚ ᱛᱩᱞᱩᱡ ᱪᱮᱫ ᱢᱮᱱ ᱥᱟᱱᱟᱭᱮᱫᱮ ᱠᱟᱱᱟ, ᱚᱱᱟ ᱠᱷᱚᱡ ᱵᱚᱱ ᱪᱮᱫᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ, ᱡᱩᱫᱤ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱟᱢ ᱴᱷᱮᱱ ᱤᱧ ᱱᱮᱦᱚᱨᱚᱜ ᱠᱟᱱᱟ, ᱢᱟ ᱥᱟᱵᱥᱠᱨᱟᱭᱤᱵ ᱢᱮ᱾ ᱡᱩᱫᱤᱢ ᱥᱟᱵᱥᱠᱨᱟᱭᱤᱵ ᱮᱫ ᱠᱟᱱ ᱠᱷᱟᱡ, ᱤᱥᱥᱚᱨᱟᱜ ᱟᱭᱢᱟ ᱩᱛᱟᱹᱨ ᱠᱟᱛᱷᱟ ᱠᱚᱢ ᱧᱟᱢᱟ ᱱᱚᱣᱟ ᱪᱮᱱᱮᱞ ᱨᱮ, ᱟᱨ ᱚᱱᱟ ᱠᱚ ᱧᱮᱞ ᱠᱟᱛᱮᱡ ᱟᱢ ᱟᱭᱢᱟ ᱠᱟᱛᱷᱟᱢ ᱵᱩᱡᱷᱟᱹᱣ ᱫᱟᱲᱮᱭᱟᱜᱼᱟ᱾ ᱟᱫᱚ ᱢᱟ ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱢᱤᱫ ᱮᱴᱟᱜ ᱠᱚᱦᱚᱸ ᱱᱚᱣᱟ ᱤᱥᱥᱚᱨᱟᱜ ᱠᱟᱛᱷᱟ ᱵᱟᱰᱟᱭ ᱦᱚᱪᱚ ᱠᱚᱢ᱾ ᱟᱫᱚ ᱵᱷᱤᱰᱤᱭᱳ ᱞᱟᱦᱟ ᱥᱮᱫ ᱧᱮᱞ ᱞᱟᱦᱟ ᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱥᱮ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮᱭᱟ ᱟᱨ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱟᱹᱰᱤ ᱨᱟᱹᱥᱠᱟᱹ ᱠᱚ ᱟᱹᱭᱠᱟᱹᱣ ᱮᱫᱟ᱾ ᱟᱫᱚ ᱡᱩᱫᱤ ᱚᱱᱟ ᱠᱚ ᱢᱩᱫᱽ ᱨᱮᱱ ᱵᱟᱝ ᱠᱟᱱ ᱠᱷᱟᱡ ᱮᱢ, ᱥᱮ ᱵᱟᱭᱵᱮᱞ ᱨᱮᱭᱟᱜ ᱠᱟᱛᱷᱟ ᱠᱚ ᱵᱟᱝ ᱟᱸᱡᱚᱢ ᱥᱟᱱᱟᱭᱮᱫ ᱢᱮ ᱠᱟᱱᱟ, ᱯᱨᱚᱵᱷᱩ ᱡᱤᱥᱩ ᱢᱟᱹᱥᱤ ᱟᱢ ᱵᱟᱵᱟᱧᱪᱟᱣᱤᱡ ᱢᱮᱱᱛᱮ ᱵᱟᱢ ᱟᱸᱜᱚᱪ ᱠᱟᱫᱮᱭᱟ, ᱢᱚᱡᱽ ᱵᱟᱢ ᱟᱹᱭᱠᱟᱹᱣ ᱮᱫᱟ ᱚᱱᱟ ᱠᱟᱛᱷᱟ ᱠᱚ, ᱛᱚᱵᱮ ᱟᱢ ᱴᱷᱮᱱ ᱱᱮᱦᱚᱨ ᱢᱮᱱᱟᱜᱼᱟ, ᱞᱟᱦᱟ ᱥᱮᱫ ᱫᱚ ᱱᱚᱣᱟ ᱵᱷᱤᱰᱤᱭᱳ ᱟᱞᱚᱢ ᱧᱮᱞᱟ᱾ ᱮᱛᱮ ᱮᱢ ᱧᱮᱞ ᱞᱮᱠᱷᱟᱱ ᱨᱟᱸᱜᱟᱣ ᱦᱮᱡ ᱢᱟ, ᱵᱟᱹᱲᱤᱡ ᱦᱩᱫᱤᱥ ᱦᱮᱡ ᱢᱟ, ᱟᱨ ᱟᱢ ᱢᱚᱡᱽ ᱵᱟᱢ ᱟᱹᱭᱠᱟᱹᱣᱟ᱾ ᱚᱱᱟ ᱤᱭᱟᱹᱛᱮ ᱛᱤᱱᱟᱹᱜ ᱯᱨᱚᱵᱷᱩ ᱡᱤᱥᱩ ᱢᱟᱹᱥᱤ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱟᱨ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱥᱟᱱᱟᱭᱮᱫ ᱯᱮ ᱠᱟᱱ, ᱚᱱᱠᱟᱱ ᱠᱚᱜᱮ ᱧᱮᱞ ᱯᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱚᱨ ᱵᱟᱵᱟ ᱫᱚ ᱛᱤᱦᱤᱧ ᱢᱤᱫᱴᱮᱡ ᱢᱟᱨᱟᱝ ᱟᱹᱛ ᱟᱨ ᱚᱠᱛᱮ ᱮᱢ ᱠᱟᱣᱟᱫ ᱵᱚᱱᱟ᱾ ᱫᱮᱞᱟ ᱩᱱᱤᱭᱟᱜ ᱠᱟᱛᱷᱟ ᱠᱷᱚᱡ ᱵᱚᱱ ᱪᱮᱫᱟ᱾ ᱮᱛᱮᱫ ᱛᱤᱦᱤᱧ ᱢᱟᱹᱥᱤ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱩᱨᱟᱹᱢᱟᱨ ᱤᱥᱚᱨᱟᱜ ᱠᱟᱛᱷᱟ ᱠᱷᱚᱡ ᱪᱮᱫ ᱡᱚᱝ ᱛᱟᱵᱚᱱ ᱯᱮ᱾ ᱮᱛᱮᱫ ᱩᱱᱤᱭᱟᱜ ᱠᱟᱛᱷᱟ ᱦᱚᱛᱮ ᱛᱮ ᱛᱤᱦᱤᱧ ᱟᱵᱚ ᱢᱚᱡᱽ ᱥᱮᱫ ᱟᱹᱭᱩᱨᱮᱫ ᱵᱚᱱ ᱠᱟᱱᱟ ᱟᱨ ᱵᱷᱟᱹᱜᱤ ᱵᱷᱟᱹᱜᱤ ᱟᱜ ᱪᱮᱪᱮᱫ ᱟᱜ ᱠᱚᱢ ᱧᱟᱢ ᱫᱟ, ᱚᱠᱟ ᱫᱚ ᱫᱷᱟᱹᱨᱛᱤ ᱨᱮᱭᱟᱜ ᱧᱩᱛᱟᱜ ᱠᱷᱚᱡ, ᱫᱷᱟᱹᱨᱛᱤ ᱨᱮᱭᱟᱜ ᱵᱟᱹᱲᱤᱡᱟᱜ ᱠᱷᱚᱡ ᱟᱢ ᱵᱟᱧᱪᱟᱣ ᱟᱨ ᱥᱟᱦᱟᱲᱮ ᱫᱚᱦᱚ ᱠᱟᱢᱟ᱾ ᱟᱨ ᱟᱢ ᱫᱚ ᱚᱱᱟ ᱠᱷᱚᱡ ᱟᱹᱰᱤ ᱯᱷᱟᱨᱟᱠ ᱮᱢ ᱛᱟᱦᱮᱱᱟ᱾ ᱚᱱᱟ ᱤᱭᱟᱹᱛᱮ ᱟᱢ ᱠᱟᱹᱭ ᱜᱷᱟᱹᱴ ᱠᱷᱚᱡ ᱥᱟᱺᱜᱤᱧ ᱮᱢ ᱛᱟᱦᱮᱱᱟ᱾ ᱚᱱᱟ ᱤᱭᱟᱹᱛᱮ ᱟᱢ ᱱᱟᱥᱟ ᱠᱷᱚᱡ ᱥᱟᱺᱜᱤᱧ ᱮᱢ ᱛᱟᱦᱮᱱᱟ᱾ ᱚᱱᱟ ᱤᱭᱟᱹᱛᱮ ᱟᱢ ᱮᱲᱮ ᱨᱚᱲ ᱟᱨ ᱯᱷᱟᱹᱥᱤᱭᱟᱹᱨᱟᱜ ᱠᱟᱹᱢᱤ ᱠᱷᱚᱡ ᱟᱢ ᱥᱟᱺᱜᱤᱧ ᱮᱢ ᱛᱟᱦᱮᱱᱟ᱾ ᱚᱱᱟ ᱤᱭᱟᱹᱛᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱢ ᱞᱩᱛᱩᱨᱟᱢ ᱟᱨ ᱟᱢᱟᱜ ᱢᱚᱱ ᱚᱱᱛᱚᱨ ᱨᱮ ᱨᱮᱵᱮᱫ ᱫᱚᱦᱚ ᱠᱟᱢ᱾ ᱱᱤᱭᱟᱹ ᱚᱠᱛᱮ ᱨᱮ ᱡᱩᱫᱤ ᱟᱢ ᱴᱷᱮᱡ ᱵᱟᱭᱵᱮᱞ ᱢᱮᱱᱟᱜ ᱠᱷᱟᱡ, ᱟᱢ ᱦᱚᱸ ᱢᱟ ᱥᱟᱵ ᱠᱟᱢ ᱟᱨ ᱵᱟᱝᱠᱷᱟᱡ ᱠᱟᱜᱚᱡᱽ ᱠᱚᱞᱚᱢ ᱨᱮ ᱚᱞ ᱫᱚᱦᱚᱭ ᱢᱮ᱾ ᱟᱨ ᱵᱟᱹᱱᱩᱜ ᱛᱟᱢ ᱠᱷᱟᱡ ᱚᱱᱟ ᱦᱚᱸ, ᱛᱚᱵᱮ ᱢᱟ ᱟᱹᱰᱤ ᱢᱚᱱᱮ ᱞᱟᱜᱟᱣ ᱠᱟᱛᱮ ᱧᱮᱞ ᱢᱮ ᱟᱨ ᱟᱞᱚᱢ ᱦᱤᱲᱤᱧᱟ᱾ ᱮᱛᱮᱫ ᱚᱠᱟ ᱢᱤᱫ ᱫᱚᱢᱮᱢ ᱧᱮᱞ ᱞᱮᱠᱷᱟᱡ, ᱚᱱᱟ ᱵᱟᱢ ᱦᱤᱲᱤᱧ ᱞᱮᱠᱷᱟᱡ ᱥᱟᱹᱨᱤᱜᱮ ᱡᱟᱣᱜᱮ ᱫᱤᱥᱟᱹ ᱛᱟᱦᱮᱱᱟ ᱟᱨ ᱚᱱᱟ ᱫᱚ ᱵᱟᱢ ᱦᱤᱲᱤᱧᱟ ᱟᱢ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱧᱟᱢᱟ ᱟᱨ ᱚᱱᱟ ᱵᱚᱱ ᱯᱟᱲᱦᱟᱣᱟ᱾ ᱢᱟᱨᱠ ᱵᱷᱟᱹᱜᱤ ᱥᱚᱢᱵᱟᱫ 12 ᱦᱟᱹᱴᱤᱧ ᱟᱨ ᱯᱟᱲᱦᱟᱣ ᱛᱮᱫ ᱫᱚ 30 ᱠᱟᱹᱞᱤ᱾ ᱚᱸᱰᱮᱭ ᱢᱮᱱᱫᱟ, "ᱟᱨ ᱯᱨᱚᱵᱷᱩ ᱟᱢᱨᱮᱱ ᱤᱥᱚᱨ ᱫᱚ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱫᱟᱲᱮ ᱛᱮ ᱫᱩᱞᱟᱹᱲᱮᱢ᱾" ᱱᱚᱣᱟ ᱠᱟᱛᱷᱟᱭ ᱢᱮᱱᱫᱟ᱾ ᱟᱫᱚ ᱛᱤᱦᱤᱧ ᱢᱤᱫᱴᱮᱡ ᱵᱤᱥᱣᱟᱹᱥᱤ ᱵᱚᱭᱦᱟ ᱢᱤᱥᱨᱟᱭ ᱦᱩᱫᱤᱥᱟ, ᱪᱮᱫ ᱞᱮᱠᱟ ᱟᱫᱚ ᱚᱱᱛᱚᱨ ᱛᱮᱧ ᱫᱩᱞᱟᱹᱲᱮᱭᱟ? ᱪᱮᱫ ᱞᱮᱠᱟ ᱡᱤᱣᱤ ᱛᱮᱧ ᱫᱩᱞᱟᱹᱲᱮᱭᱟ? ᱪᱮᱫ ᱞᱮᱠᱟᱱᱟᱜ ᱢᱚᱱ ᱛᱮᱧ ᱫᱩᱞᱟᱹᱲᱮᱭᱟ? ᱪᱮᱫ ᱞᱮᱠᱟᱱᱟᱜ ᱫᱟᱲᱮ ᱛᱮᱧ ᱫᱩᱞᱟᱹᱲᱮᱭᱟ? ᱟᱫᱚ ᱤᱥᱚᱨ ᱪᱮᱫ ᱞᱮᱠᱟᱧ ᱫᱩᱞᱟᱹᱲᱮᱭᱟ? ᱵᱟᱭᱵᱮᱞ ᱨᱮᱭᱟᱜ ᱠᱟᱛᱷᱟ ᱢᱟᱧ ᱟᱸᱡᱚᱢᱮᱫ ᱠᱟᱱ ᱜᱮ, ᱠᱚᱭ ᱡᱚᱝᱮᱫ ᱠᱟᱱ ᱜᱤᱭᱟᱹᱧ, ᱩᱯᱟᱹᱥᱤᱧ ᱫᱚᱦᱚᱭᱮᱫ ᱠᱟᱱ ᱜᱮᱭᱟ, ᱜᱤᱨᱡᱟᱹᱧ ᱪᱟᱞᱟᱜ ᱠᱟᱱ ᱜᱮᱭᱟ, ᱯᱟᱥᱴᱚᱨ ᱠᱚᱣᱟᱜ ᱵᱷᱟᱹᱜᱤ ᱥᱚᱢᱵᱟᱫ ᱚᱠᱟ ᱠᱚ ᱞᱟᱹᱭ ᱦᱟᱹᱴᱤᱧᱮᱫ ᱠᱟᱱ, ᱢᱩᱨᱩᱵᱵᱤ ᱠᱚ, ᱦᱟᱯᱲᱟᱢ ᱠᱚ, ᱚᱱᱟ ᱠᱚᱧ ᱟᱸᱡᱚᱢᱮᱫ ᱠᱟᱱ ᱜᱮᱭᱟ᱾ ᱟᱨ ᱞᱟᱹᱴᱩ ᱞᱟᱹᱴᱩ ᱪᱟᱸᱜᱟᱭ ᱥᱟᱵᱷᱟ ᱠᱚᱨᱮᱧ ᱪᱟᱞᱟᱣ ᱠᱟᱱᱟ, ᱵᱷᱟᱹᱜᱤ ᱥᱚᱢᱵᱟᱫ ᱚᱠᱟ ᱨᱮᱠᱚ ᱞᱟᱹᱭ, ᱚᱱᱟ ᱦᱚᱸᱧ ᱟᱸᱡᱚᱢ ᱠᱟᱜᱼᱟ᱾ ᱢᱮᱱᱠᱷᱟᱱ ᱱᱚᱣᱟ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱱᱚᱣᱟ ᱵᱟᱠᱚ ᱵᱟᱰᱟᱭ ᱫᱟᱲᱮᱭᱟᱜ ᱠᱟᱱᱟ, ᱤᱥᱚᱨ ᱪᱮᱫ ᱞᱮᱠᱟᱧ ᱫᱩᱞᱟᱹᱲᱮᱭᱟ ᱢᱮᱱᱛᱮ᱾ ᱟᱫᱚ ᱛᱮᱦᱮᱧ ᱱᱚᱣᱟ ᱠᱟᱹᱞᱤ, ᱱᱚᱣᱟ ᱯᱟᱴ ᱟᱹᱰᱤ ᱢᱚᱡᱟᱜ ᱮ ᱢᱮᱱᱫᱟ᱾ ᱟᱵᱚ ᱵᱷᱤᱛᱨᱤ ᱨᱮ ᱢᱤᱫᱴᱮᱡ ᱠᱩᱠᱞᱤᱭᱮ ᱡᱟᱱᱟᱢ ᱫᱟ, ᱤᱥᱥᱚᱨ ᱪᱮᱫ ᱞᱮᱠᱟᱢ ᱫᱩᱞᱟᱹᱲᱮᱭᱟ? ᱟᱨ ᱱᱚᱣᱟ ᱫᱚ ᱵᱟᱰᱟᱭ ᱡᱚᱝ ᱟᱹᱰᱤ ᱡᱟᱹᱨᱩᱲ ᱜᱮᱭᱟ᱾ ᱟᱫᱚ ᱛᱮᱦᱮᱧᱟᱜ ᱞᱟᱦᱟ ᱥᱮᱫ ᱱᱚᱣᱟ ᱵᱷᱤᱰᱤᱭᱳ ᱧᱮᱞ ᱢᱮ, ᱟᱹᱰᱤ ᱢᱚᱡᱽ ᱛᱮᱧ ᱵᱟᱰᱟᱭ ᱦᱚᱪᱚ ᱵᱚᱱᱟ ᱤᱥᱥᱚᱨ ᱪᱮᱫ ᱞᱮᱠᱟᱢ ᱫᱩᱞᱟᱹᱲᱮᱭᱟ᱾ ᱢᱮᱛᱟᱜ ᱢᱮ, ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱫᱟᱲᱮ ᱛᱮ ᱤᱥᱥᱚᱨ ᱪᱮᱫ ᱞᱮᱠᱟᱢ ᱫᱩᱞᱟᱹᱲ ᱠᱮᱭᱟ, ᱡᱮ ᱠᱤ ᱩᱱᱤ ᱤᱥᱥᱚᱨ ᱟᱨ ᱟᱢ ᱛᱟᱞᱟᱨᱮ ᱚᱱᱟ ᱛᱚᱱᱚᱞ ᱫᱚ ᱛᱤᱥ ᱦᱚᱸ ᱟᱞᱚ ᱛᱚᱯᱟᱜᱚᱜ ᱟᱨ ᱟᱹᱰᱤ ᱢᱚᱡᱽ ᱛᱟᱦᱮᱱ᱾ ᱪᱮᱫ ᱮ ᱢᱮᱱᱫᱟ? ᱟᱢᱟᱜ ᱜᱚᱴᱟ ᱚᱱᱛᱚᱨ ᱛᱮ ᱫᱩᱞᱟᱹᱲᱮᱢ, ᱜᱚᱴᱟ ᱚᱱᱛᱚᱨ ᱛᱮ ᱫᱩᱞᱟᱹᱲᱮᱢ, ᱟᱢᱟᱜ ᱜᱚᱴᱟ ᱡᱤᱣᱤ ᱛᱮ ᱫᱩᱞᱟᱹᱲᱮᱢ ᱟᱨ ᱟᱢᱟᱜ ᱜᱚᱴᱟ ᱢᱚᱱ ᱛᱮ ᱫᱩᱞᱟᱹᱲᱮᱢ᱾ ᱡᱩᱫᱤ ᱢᱚᱱ ᱦᱚᱸ ᱦᱟᱱᱛᱮ ᱱᱟᱛᱮ ᱪᱟᱞᱟᱣ ᱞᱮᱱ ᱛᱟᱢ ᱠᱷᱟᱡ, ᱟᱢᱮᱢ ᱦᱩᱫᱤᱥ ᱫᱟ, ᱚᱲᱟᱜ ᱛᱮ ᱦᱩᱫᱤᱥ ᱪᱟᱞᱟᱣ ᱠᱟᱱ ᱛᱟᱢᱟ ᱟᱨ ᱤᱥᱥᱚᱨ ᱥᱟᱨᱦᱟᱣᱮᱢ ᱪᱟᱞᱟᱜ ᱠᱟᱱᱟ, ᱛᱚᱵᱮ ᱟᱢᱟᱜ ᱢᱚᱱ ᱫᱚ ᱮᱴᱟᱜ ᱴᱷᱮᱡ ᱢᱮᱱᱟᱜᱼᱟ᱾ ᱟᱢ ᱚᱠᱟᱨᱮ ᱯᱚᱭᱥᱟ ᱴᱟᱠᱟ ᱢᱮᱱᱟᱜ ᱛᱟᱢᱟ, ᱚᱸᱰᱮ ᱟᱢ ᱫᱚᱢ ᱦᱩᱫᱤᱥ ᱫᱟᱢ, ᱜᱩᱱᱟᱹᱱᱚᱜ ᱠᱟᱱᱟᱢ, ᱚᱱᱟᱜᱮᱢ ᱫᱤᱥᱟᱹᱭᱫᱟ, ᱚᱱᱟᱜᱮᱢ ᱩᱭᱦᱟᱹᱨ ᱫᱟ, ᱟᱨ ᱤᱥᱥᱚᱨ ᱥᱟᱨᱦᱟᱣᱮᱢ ᱪᱟᱞᱟᱜ ᱠᱟᱱᱟ, ᱟᱨ ᱵᱟᱭᱵᱮᱞ ᱢᱤᱫ ᱛᱤ ᱛᱮᱫᱚᱢ ᱥᱟᱵ ᱠᱟᱜᱼᱟ, ᱟᱨ ᱟᱢᱟᱜ ᱢᱚᱱᱮ ᱫᱚ ᱚᱠᱟᱨᱮ? ᱚᱠᱟᱨᱮ ᱟᱢᱟᱜ ᱯᱚᱭᱥᱟ ᱴᱟᱠᱟ ᱛᱟᱦᱮᱱ, ᱚᱠᱟᱨᱮ ᱟᱢᱨᱮᱱ ᱢᱚᱡᱽ ᱢᱚᱡᱽ ᱜᱟᱛᱮ ᱠᱚ ᱢᱮᱱᱟᱜ ᱠᱚ, ᱚᱠᱟᱨᱮ ᱢᱤᱫᱴᱮᱡ ᱵᱷᱟᱜᱮ ᱵᱷᱟᱜᱮ ᱟᱢ ᱡᱚᱢ ᱧᱩᱭᱮᱫ ᱠᱟᱱ, ᱚᱸᱰᱮ ᱟᱢᱟᱜ ᱢᱚᱱ ᱢᱮᱱᱟᱜᱼᱟ, ᱛᱚᱵᱮ ᱤᱥᱥᱚᱨ ᱫᱚ ᱵᱟᱢ ᱥᱟᱨᱦᱟᱣ ᱫᱟᱲᱮᱣᱟᱭ ᱠᱟᱱᱟ, ᱟᱨ ᱟᱢᱟᱜ ᱫᱟᱲᱮ ᱦᱚᱸ ᱤᱥᱥᱚᱨ ᱥᱟᱨᱦᱟᱣ ᱨᱮ ᱵᱟᱢ ᱞᱟᱜᱟᱣ ᱫᱟ᱾ ᱟᱫᱚ ᱛᱮᱦᱮᱧ ᱱᱚᱣᱟ ᱠᱟᱛᱷᱟ ᱢᱮᱛᱟᱜ ᱢᱮ, ᱱᱚᱜᱼᱚᱭ ᱱᱚᱰᱮ ᱢᱮᱱᱮᱫ ᱠᱟᱱ, ᱟᱨ ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱫᱟᱲᱮ ᱛᱮ ᱫᱩᱞᱟᱹᱲᱮᱢ᱾ ᱱᱚᱣᱟ ᱠᱟᱛᱷᱟ ᱵᱟᱰᱟᱭ ᱞᱟᱹᱜᱤᱫ, ᱯᱩᱥᱴᱟᱹᱣ ᱛᱮ ᱵᱷᱮᱫ ᱵᱷᱟᱸᱜᱟᱣ ᱞᱟᱹᱜᱤᱫ ᱛᱮᱦᱮᱧ ᱤᱧ ᱵᱟᱰᱟᱭ ᱦᱚᱪᱚ ᱵᱚᱱᱟ᱾ ᱟᱫᱚ ᱛᱚᱵᱮ ᱱᱚᱣᱟ ᱠᱟᱛᱷᱟ ᱵᱟᱰᱟᱭ ᱞᱟᱹᱜᱤᱫ ᱫᱮᱞᱟ ᱢᱤᱫᱴᱮᱡ ᱡᱩᱣᱟᱹᱱ ᱠᱚᱲᱟᱣᱟᱜ ᱥᱟᱹᱨᱤ ᱜᱷᱚᱴᱚᱱᱟᱧ ᱵᱟᱰᱟᱭ ᱦᱚᱪᱚ ᱵᱚᱱᱟ᱾ ᱢᱮᱛᱟᱜ ᱢᱮ, ᱢᱤᱫᱴᱮᱱ ᱡᱩᱣᱟᱹᱱ ᱠᱚᱲᱟᱭ ᱛᱟᱦᱮᱸ ᱠᱟᱱᱟ, ᱟᱨ ᱩᱱᱤ ᱫᱚ ᱵᱮᱪᱮᱞᱟᱨ ᱜᱮᱭ ᱛᱟᱦᱮᱸ ᱠᱟᱱᱟ, ᱢᱮᱛᱟᱜ ᱢᱮ ᱵᱤᱱ ᱵᱟᱯᱞᱟ ᱜᱮᱭ ᱛᱟᱦᱮᱸ ᱠᱟᱱᱟ᱾ ᱟᱫᱚ ᱩᱱᱤᱭᱟᱜ ᱥᱚᱢᱚᱭ ᱟᱨ ᱚᱠᱛᱮ ᱦᱮᱡ ᱮᱱᱟ ᱟᱨ ᱵᱟᱯᱞᱟ ᱞᱟᱜᱟᱣᱮᱱ ᱛᱟᱭᱟ᱾ ᱟᱫᱚ ᱵᱟᱹᱦᱩ ᱠᱚ ᱩᱫᱩᱜ ᱟᱭ ᱠᱟᱱᱟ᱾ ᱟᱫᱚ ᱵᱟᱹᱦᱩ ᱧᱮᱞ ᱠᱚ ᱤᱫᱤ ᱠᱮᱫᱮᱭᱟ᱾ ᱢᱤᱫᱴᱮᱡ ᱡᱩᱣᱟᱹᱱ ᱠᱩᱲᱤᱭ ᱧᱮᱞ ᱠᱮᱫᱮᱭᱟ, ᱟᱡ ᱡᱩᱲᱤ ᱞᱮᱠᱟᱭ ᱧᱮᱞ ᱠᱮᱫᱮᱭᱟ᱾ ᱢᱤᱫᱴᱮᱱ ᱡᱩᱣᱟᱹᱱ ᱠᱩᱲᱤ ᱠᱚ ᱩᱫᱩᱜ ᱟᱫᱮᱭᱟ, ᱢᱮᱛᱟᱜ ᱢᱮ ᱟᱡ ᱨᱮᱱ ᱵᱟᱹᱦᱩ ᱦᱩᱭᱩᱜ ᱞᱟᱹᱜᱤᱫ᱾ ᱟᱫᱚ ᱩᱱᱤᱭ ᱧᱮᱞ ᱠᱮᱫᱮᱭᱟ ᱟᱨ ᱩᱱᱤ ᱠᱩᱲᱤ ᱦᱚᱸ ᱧᱮᱞ ᱧᱮᱯᱮᱞ ᱦᱩᱭᱱᱟ᱾ ᱟᱨ ᱩᱱᱤ ᱠᱩᱲᱤ ᱠᱚ ᱠᱩᱞᱤ ᱠᱮᱫᱮᱭᱟ, "ᱪᱮᱫ ᱞᱮᱠᱟᱢ ᱠᱩᱥᱤ ᱜᱮᱭᱟ?" ᱢᱮᱱᱫᱟᱭ, "ᱠᱩᱥᱤ ᱜᱤᱭᱟᱹᱧ ᱤᱧ ᱫᱚ, ᱱᱩᱭ ᱛᱩᱞᱩᱡ ᱤᱧ ᱵᱟᱯᱞᱟᱜᱼᱟ, ᱟᱹᱰᱤ ᱢᱚᱡᱽ ᱤᱧ ᱠᱩᱥᱤ ᱟᱠᱟᱱᱟ, ᱟᱹᱰᱤ ᱜᱤᱧ ᱠᱩᱥᱤ ᱠᱟᱣᱫᱮᱭᱟ᱾" ᱩᱱᱤ ᱠᱩᱲᱤ ᱦᱚᱸ ᱢᱮᱛᱟᱜ ᱢᱮ ᱠᱩᱥᱤᱭᱮᱱᱟ᱾ ᱟᱫᱚ ᱱᱩᱭ ᱠᱚᱲᱟᱣᱟᱜ ᱢᱚᱱᱮ ᱨᱮ ᱦᱤᱡᱩᱜ ᱠᱟᱱᱟ, ᱪᱮᱫ ᱞᱮᱠᱟᱱ ᱤᱧ ᱨᱮᱱ ᱱᱩᱭ ᱵᱟᱹᱦᱩᱭ ᱦᱩᱭᱩᱜᱼᱟ, ᱚᱠᱟ ᱫᱚ ᱪᱤᱨᱚ ᱡᱤᱵᱚᱱ ᱞᱤᱧ ᱛᱟᱦᱮᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫ ᱛᱮᱞᱤᱧ ᱛᱟᱦᱮᱱᱟ, ᱪᱮᱫ ᱞᱮᱠᱟᱭ ᱜᱚᱲᱚ ᱫᱟᱲᱮᱭᱟᱹᱧᱟᱹ, ᱪᱮᱫ ᱞᱮᱠᱟ ᱟᱹᱞᱤᱧ ᱛᱟᱞᱟᱨᱮ ᱚᱱᱟ ᱫᱩᱞᱟᱹᱲ ᱢᱤᱫᱴᱮᱱ ᱛᱟᱦᱮᱱᱟ, ᱟᱹᱞᱤᱧ ᱛᱟᱞᱟᱨᱮ ᱚᱱᱟ ᱜᱷᱟᱨᱚᱸᱡᱽ ᱪᱟᱞᱟᱣ ᱨᱮᱭᱟᱜ ᱫᱟᱲᱮ ᱠᱚ ᱛᱟᱦᱮᱱᱟ, ᱟᱹᱞᱤᱧ ᱛᱟᱞᱟᱨᱮ ᱤᱥᱥᱚᱨ ᱥᱟᱨᱦᱟᱣ ᱨᱮᱭᱟᱜ ᱢᱤᱫᱴᱮᱱ ᱢᱚᱱᱮ ᱡᱚᱝ ᱠᱚ ᱛᱟᱦᱮᱱᱟ, ᱚᱱᱟ ᱩᱱᱤ ᱫᱚ ᱦᱩᱫᱤᱥ ᱢᱮᱱᱟᱜ ᱛᱟᱭᱟ᱾ ᱚᱱᱠᱟᱱ ᱡᱤᱵᱚᱱ ᱥᱟᱛᱷᱤ ᱩᱱᱤ ᱫᱚ ᱥᱮᱸᱫᱽᱨᱟ ᱥᱟᱱᱟᱭᱮᱫᱮ ᱠᱟᱱᱟ᱾ ᱟᱫᱚ ᱚᱱᱟᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱯᱟᱹᱦᱤᱞᱤᱡ ᱢᱟ ᱠᱩᱥᱤ ᱢᱟᱭ ᱠᱩᱥᱤᱭᱟᱫᱮ ᱜᱮ, ᱩᱱᱤ ᱠᱩᱥᱤᱭᱟᱫᱮᱭᱟ, ᱩᱱᱤ ᱠᱩᱲᱤ ᱛᱩᱞᱩᱡ ᱠᱚ ᱧᱟᱯᱟᱢ ᱦᱚᱪᱚ ᱠᱮᱫᱮᱭᱟ, ᱩᱱᱤ ᱠᱩᱥᱤᱭᱟᱫᱮᱭᱟ, ᱟᱨ ᱠᱩᱲᱤ ᱦᱚᱸ ᱟᱹᱰᱤ ᱢᱚᱡᱮ ᱠᱩᱥᱤᱭᱮᱱᱟ᱾ ᱟᱫᱚ ᱟᱡ ᱵᱷᱤᱛᱨᱤ ᱨᱮ ᱚᱠᱟ ᱢᱤᱫᱴᱮᱱ ᱥᱟᱣᱟᱞ ᱢᱮᱱᱟᱜ, ᱵᱚᱞᱮ ᱤᱥᱥᱚᱨ ᱥᱟᱨᱦᱟᱣ ᱨᱮ ᱜᱚᱲᱚᱣᱟᱹᱧᱟᱹ ᱥᱮ ᱵᱟᱝ, ᱪᱤᱨᱚ ᱡᱤᱵᱚᱱ ᱛᱟᱦᱮᱸ ᱞᱟᱹᱜᱤᱫ ᱮ ᱜᱚᱲᱚᱣᱟᱹᱧᱟᱹ ᱥᱮ ᱵᱟᱝ, ᱥᱟᱹᱨᱤᱭᱟᱜ ᱦᱚᱨ ᱨᱮ ᱱᱩᱭ ᱢᱮᱱᱟᱭ ᱥᱮ ᱵᱟᱝ, ᱱᱚᱣᱟ ᱜᱮ ᱪᱤᱠᱟᱛᱤᱧ ᱵᱟᱰᱟᱭ ᱠᱮᱭᱟ? ᱛᱚᱵᱮ ᱟᱨᱦᱚᱸ ᱛᱷᱚᱲᱟ ᱫᱤᱱ ᱵᱟᱫ ᱟᱨ ᱢᱤᱫᱴᱮᱱ ᱵᱟᱹᱦᱩ ᱠᱚ ᱩᱫᱩᱜ ᱟᱫᱮᱭᱟ, ᱟᱨ ᱚᱸᱰᱮ ᱦᱚᱸ ᱧᱮᱞ ᱧᱮᱯᱮᱞ ᱦᱩᱭᱱᱟ᱾ ᱟᱨ ᱩᱱᱤ ᱠᱚᱲᱟ ᱦᱚᱸᱭ ᱧᱮᱞ ᱠᱮᱫᱮᱭᱟ, ᱩᱱᱤ ᱠᱩᱲᱤ ᱫᱚ ᱟᱹᱰᱤ ᱢᱚᱡᱽ ᱜᱮᱭᱟᱭ᱾ ᱩᱱᱤ ᱠᱩᱲᱤ ᱦᱚᱸ ᱩᱱᱤ ᱠᱚᱲᱟᱭ ᱧᱮᱞ ᱠᱮᱫᱮᱭᱟ, ᱟᱹᱰᱤ ᱢᱚᱡᱽ ᱜᱮᱭᱟ, ᱚᱞᱚᱜ ᱯᱟᱲᱦᱟᱜ ᱥᱮᱫ ᱞᱮᱠᱟ ᱛᱮᱦᱚᱸ ᱟᱹᱰᱤ ᱢᱚᱡᱽ, ᱟᱹᱰᱤ ᱢᱚᱡᱽ ᱥᱟᱯᱷᱟ ᱜᱮ, ᱮᱥᱮᱞ ᱜᱮ, ᱟᱹᱰᱤ ᱢᱚᱡᱽ ᱩᱥᱩᱞ ᱜᱮ, ᱟᱨ ᱵᱟᱱᱟ ᱦᱚᱲ ᱟᱹᱰᱤ ᱥᱚᱢᱟᱱ ᱥᱚᱢᱟᱱ, ᱟᱹᱰᱤ ᱢᱚᱡᱽ ᱠᱤᱱ ᱡᱩᱲᱤᱭᱮᱱᱟ᱾ ᱟᱨ ᱩᱱᱤ ᱠᱩᱲᱤ ᱠᱚ ᱠᱩᱞᱤ ᱠᱮᱫᱮᱭᱟ, "ᱪᱮᱫ ᱮᱢ ᱠᱩᱥᱤ ᱜᱮᱭᱟ?" ᱟᱨ ᱩᱱᱤ ᱢᱮᱱ ᱨᱩᱣᱟᱹᱲ ᱠᱮᱫᱟ, "ᱦᱮᱸ, ᱤᱧ ᱫᱚᱧ ᱠᱩᱥᱤ ᱜᱮᱭᱟ, ᱱᱩᱭ ᱛᱩᱞᱩᱡ ᱤᱧ ᱵᱟᱯᱞᱟᱜ ᱞᱟᱹᱜᱤᱫ ᱤᱧ ᱥᱟᱯᱲᱟᱣ ᱜᱮᱭᱟ, ᱱᱩᱭ ᱛᱩᱞᱩᱡ ᱜᱤᱧ ᱵᱟᱯᱞᱟᱜᱼᱟ, ᱟᱨ ᱟᱹᱰᱤ ᱢᱚᱡᱽ ᱤᱧ ᱠᱩᱥᱤ ᱠᱟᱣᱫᱮᱭᱟ, ᱤᱧ ᱫᱚ ᱱᱩᱭ ᱨᱮ ᱠᱩᱥᱤ ᱢᱮᱱᱟᱜ ᱛᱤᱧᱟᱹ, ᱤᱧᱟᱹᱜ ᱢᱚᱱᱮ ᱱᱩᱭ ᱨᱮ ᱢᱮᱱᱟᱜ ᱜᱮᱭᱟ᱾" ᱛᱚᱵᱮ ᱟᱨᱦᱚᱸ ᱠᱚ ᱨᱩᱣᱟᱹᱲ ᱦᱮᱡ ᱮᱱᱟ, ᱟᱨ ᱚᱱᱟᱜᱮ ᱦᱩᱫᱤᱥᱮᱫ ᱟᱭ ᱠᱟᱱᱟ, ᱪᱮᱫ ᱞᱮᱠᱟ ᱯᱨᱚᱵᱷᱩ ᱥᱟᱨᱦᱟᱣ ᱨᱮ, ᱯᱨᱚᱵᱷᱩ ᱫᱮᱣᱟ ᱥᱮᱣᱟ ᱨᱮ, ᱤᱥᱥᱚᱨᱟᱜ ᱠᱟᱛᱷᱟ ᱟᱸᱡᱚᱢ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱢᱤᱫ ᱛᱮ ᱥᱟᱨᱦᱟᱣ ᱞᱟᱹᱜᱤᱫ ᱤᱧᱮ ᱜᱚᱲᱚ ᱫᱟᱲᱮ ᱠᱤᱧᱟᱹ ᱥᱮ ᱵᱟᱝ, ᱥᱟᱹᱨᱤᱭᱟᱜ ᱨᱮ ᱢᱮᱱᱟᱭ ᱥᱮ ᱵᱟᱝ, ᱚᱱᱟᱜᱮ ᱠᱩᱠᱞᱤ ᱩᱱᱤ ᱠᱚᱲᱟᱣᱟᱜ ᱢᱚᱱ ᱚᱱᱛᱚᱨ ᱨᱮᱫᱚ ᱢᱮᱱᱟᱜᱼᱟ᱾ ᱟᱨᱦᱚᱸ ᱛᱷᱚᱲᱟ ᱫᱤᱱ ᱵᱟᱫ ᱟᱨ ᱢᱤᱫᱴᱮᱡ ᱵᱟᱹᱦᱩ ᱠᱚ ᱩᱫᱩᱜ ᱟᱫᱮᱭᱟ, ᱠᱩᱲᱤ ᱠᱚ ᱩᱫᱩᱜ ᱟᱫᱮᱭᱟ, ᱡᱩᱣᱟᱹᱱ ᱠᱩᱲᱤ ᱠᱚ ᱩᱫᱩᱜ ᱟᱫᱮᱭᱟ, ᱟᱨ ᱧᱮᱞ ᱧᱮᱯᱮᱞ ᱦᱩᱭᱱᱟ᱾ ᱟᱨ ᱩᱱᱤ ᱠᱚᱲᱟ ᱦᱚᱸᱭ ᱧᱮᱞ ᱠᱮᱫᱮᱭᱟ, ᱩᱱᱤ ᱠᱩᱲᱤ ᱟᱹᱰᱤ ᱢᱚᱡᱽ ᱜᱮ ᱦᱮᱱᱟᱭᱟ, ᱟᱹᱰᱤ ᱥᱟᱯᱷᱟ ᱢᱮᱱᱟᱭᱟ, ᱟᱹᱰᱤ ᱢᱚᱡᱽ ᱜᱮ ᱢᱮᱱᱟᱭᱟ, ᱚᱞᱚᱜ ᱯᱟᱲᱦᱟᱜ ᱥᱮᱫ ᱞᱮᱠᱟ ᱛᱮᱦᱚᱸ ᱟᱹᱰᱤ ᱢᱚᱡᱽ, ᱟᱨ ᱩᱥᱩᱞ ᱡᱩᱲᱤ ᱥᱮᱫ ᱞᱮᱠᱟ ᱛᱮᱦᱚᱸ ᱟᱹᱰᱤ ᱢᱚᱡᱽ᱾ ᱟᱨ ᱩᱱᱤ ᱠᱩᱲᱤ ᱠᱚ, "ᱪᱮᱫ ᱮᱢ ᱠᱩᱥᱤ ᱜᱮᱭᱟ?" ᱩᱱᱤ ᱠᱩᱲᱤᱭ ᱢᱮᱱ ᱠᱮᱫᱟ, "ᱦᱮᱸ, ᱤᱧ ᱫᱚᱧ ᱠᱩᱥᱤ ᱜᱮᱭᱟ, ᱱᱩᱭ ᱛᱩᱞᱩᱡ ᱵᱟᱯᱞᱟᱜ ᱤᱧ ᱫᱚᱧ ᱥᱟᱯᱲᱟᱣ ᱜᱮᱭᱟ, ᱤᱧ ᱫᱚ ᱟᱹᱰᱤ ᱢᱚᱡᱽ ᱱᱩᱭ ᱛᱩᱞᱩᱡ ᱢᱚᱱᱮ ᱢᱮᱱᱟᱜ ᱛᱤᱧᱟᱹ, ᱵᱟᱯᱞᱟᱜ ᱞᱟᱹᱜᱤᱫ ᱤᱧ ᱥᱟᱯᱲᱟᱣ ᱜᱮᱭᱟ᱾" ᱛᱚᱵᱮ ᱱᱩᱭ ᱠᱚᱲᱟ ᱫᱚ ᱯᱮᱭᱟ ᱵᱟᱹᱦᱩᱭ ᱧᱮᱞ ᱠᱮᱫ ᱠᱚᱣᱟ᱾ ᱢᱮᱛᱟᱜ ᱢᱮ, ᱯᱮᱭᱟ ᱡᱩᱣᱟᱹᱱ ᱠᱩᱲᱤ ᱛᱩᱞᱩᱡ ᱠᱚ ᱧᱟᱯᱟᱢ ᱠᱮᱫᱮᱭᱟ, ᱟᱨ ᱯᱮᱱᱮ ᱡᱩᱣᱟᱹᱱ ᱠᱩᱲᱤ ᱜᱮᱠᱚ ᱢᱮᱱ ᱠᱮᱫᱟ, "ᱤᱧ ᱫᱚᱧ ᱠᱩᱥᱤ ᱜᱮᱭᱟ᱾" ᱢᱮᱛᱟᱜ ᱢᱮ, ᱩᱱᱠᱩ ᱯᱮᱱᱮ ᱠᱩᱲᱤ ᱠᱚᱫᱚ ᱠᱚ ᱠᱩᱥᱤ ᱜᱮᱭᱟ, ᱟᱹᱰᱤ ᱠᱩᱥᱤ, ᱟᱹᱰᱤ ᱢᱚᱱ ᱢᱮᱱᱟᱜ ᱛᱟᱠᱚᱣᱟ᱾ ᱟᱨ ᱥᱤᱧ ᱧᱤᱫᱟᱹ ᱩᱱᱤ ᱠᱚᱲᱟ ᱠᱚ ᱩᱭᱦᱟᱹᱨ ᱫᱮ ᱠᱟᱱᱟ᱾ ᱟᱯᱟᱱ ᱟᱹᱯᱤᱱ ᱯᱟᱹᱦᱤᱞ ᱚᱠᱚᱭ ᱛᱩᱞᱩᱡ ᱠᱚ ᱧᱟᱯᱟᱢ ᱞᱮᱫᱮ, ᱩᱱᱤ ᱦᱚᱸᱭ ᱩᱭᱦᱟᱹᱨ ᱫᱮ ᱠᱟᱱᱟ᱾ ᱩᱱᱤ ᱠᱚᱲᱟ ᱫᱚᱥᱟᱨ ᱨᱮ ᱚᱠᱚᱭ ᱠᱚ ᱧᱟᱯᱟᱢ ᱞᱮᱫᱮ, ᱩᱱᱤ ᱦᱚᱸᱭ ᱩᱭᱦᱟᱹᱨ ᱫᱮ ᱠᱟᱱᱟ᱾ ᱛᱮᱥᱟᱨ ᱨᱮ ᱚᱠᱚᱭ ᱠᱚ ᱧᱟᱯᱟᱢ ᱞᱮᱫᱮ, ᱩᱱᱤ ᱦᱚᱸᱭ ᱩᱭᱦᱟᱹᱨ ᱫᱟ᱾ ᱵᱚᱞᱮ ᱛᱤᱥ ᱵᱟᱯᱞᱟ ᱠᱚ ᱥᱩᱨ ᱜᱚᱫᱟ ᱟᱨ ᱵᱟᱯᱞᱟ ᱦᱩᱭᱩᱜ ᱛᱟᱹᱞᱤᱧ ᱟᱨ ᱡᱩᱨᱤᱯᱟᱹᱨᱤ ᱨᱤᱧ ᱦᱩᱭᱩᱜ, ᱚᱱᱟ ᱠᱩᱠᱢᱩ ᱠᱚ ᱧᱮᱞ ᱫᱟ ᱩᱱᱠᱩ ᱠᱩᱲᱤ ᱠᱚᱫᱚ᱾ ᱟᱨ ᱱᱩᱭ ᱠᱚᱲᱟ ᱨᱮᱫᱚ ᱮᱠᱮᱱ ᱦᱩᱫᱤᱥ ᱢᱮᱱᱟᱜᱼᱟ, ᱯᱨᱚᱵᱷᱩ ᱥᱟᱨᱦᱟᱣ ᱨᱮ ᱤᱧ ᱚᱠᱚᱭ ᱥᱟᱹᱨᱤᱭᱟᱜ ᱛᱮ ᱜᱚᱲᱚ ᱫᱟᱲᱮ ᱠᱟᱹᱧᱟᱹ, ᱚᱠᱚᱭᱴᱟᱜ ᱥᱟᱹᱨᱤᱭᱟᱜ ᱨᱮ ᱢᱮᱱᱟᱭᱟ, ᱪᱤᱠᱟᱛᱤᱧ ᱵᱟᱪᱷᱟᱣ ᱠᱚᱣᱟ? ᱛᱷᱚᱲᱟ ᱫᱤᱱ ᱵᱟᱫ ᱩᱱᱤ ᱡᱩᱣᱟᱹᱱ ᱠᱚᱲᱟᱣᱟᱜ ᱮᱠᱥᱤᱰᱮᱱᱴ ᱦᱩᱭᱱᱟ ᱟᱨ ᱩᱱᱤ ᱫᱚ ᱦᱚᱥᱯᱤᱴᱟᱞ ᱠᱚ ᱤᱫᱤ ᱠᱮᱫᱮᱭᱟ᱾ ᱟᱨ ᱦᱚᱥᱯᱤᱴᱟᱞ ᱨᱮᱫᱚ ᱩᱱᱤᱭᱟᱜ ᱤᱞᱟᱡᱽ ᱠᱟᱛᱮ ᱦᱚᱥᱯᱤᱴᱟᱞ ᱨᱮᱜᱮ ᱟᱭᱢᱟ ᱫᱤᱱ ᱵᱷᱚᱨᱛᱤᱭ ᱛᱟᱦᱮᱸᱭᱮᱱᱟ᱾ ᱛᱚᱵᱮ ᱩᱱᱤ ᱮᱠᱥᱤᱰᱮᱱᱴ ᱨᱮᱭᱟᱜ ᱜᱷᱚᱴᱚᱱᱟ ᱩᱱᱠᱩ ᱠᱩᱲᱤ ᱠᱚᱠᱚ ᱟᱸᱡᱚᱢ ᱠᱮᱫ ᱠᱷᱟᱡ, ᱩᱱᱠᱩ ᱟᱡᱨᱮᱱ ᱚᱠᱚᱭ ᱵᱟᱹᱦᱩ ᱠᱚ ᱦᱩᱭ ᱠᱚᱜ, ᱩᱱᱠᱩ ᱯᱮᱱᱮ ᱠᱩᱲᱤ ᱠᱚ ᱟᱸᱡᱚᱢ ᱠᱮᱫᱟ᱾ ᱟᱨ ᱯᱮᱱᱮ ᱠᱩᱲᱤ ᱠᱚ ᱟᱸᱡᱚᱢ ᱠᱮᱫᱟ ᱡᱮ ᱠᱤ ᱩᱱᱤ ᱠᱚᱲᱟᱣᱟᱜ ᱫᱚ ᱚᱠᱚᱭ ᱛᱩᱞᱩᱡ ᱵᱟᱯᱞᱟ ᱦᱩᱭᱩᱜ ᱛᱤᱧ, ᱩᱱᱤᱭᱟᱜ ᱫᱚ ᱮᱠᱥᱤᱰᱮᱱᱴ ᱦᱩᱭ ᱠᱟᱱᱟ᱾ ᱟᱨ ᱯᱟᱹᱦᱤᱞᱤᱡ ᱛᱩᱞᱩᱡ ᱚᱠᱚᱭ ᱠᱚ ᱧᱟᱯᱟᱢ ᱞᱮᱫᱮ, ᱩᱱᱤ ᱯᱟᱹᱦᱤᱞᱤᱡ ᱫᱚ ᱪᱩᱨᱟᱹᱢᱟᱨ ᱮᱠᱫᱚᱢ ᱟᱹᱰᱤ ᱩᱥᱟᱹᱨᱟ ᱜᱟᱹᱰᱤ ᱨᱮ ᱫᱮᱡ ᱠᱟᱛᱮ ᱚᱱᱟ ᱦᱚᱥᱯᱤᱴᱟᱞ ᱛᱮᱭ ᱪᱟᱞᱟᱣᱱᱟ᱾ ᱟᱨ ᱥᱮᱱ ᱠᱟᱛᱮ ᱛᱤᱭ ᱥᱟᱵ ᱠᱮᱫ ᱛᱟᱭᱟ ᱟᱨᱮ ᱢᱮᱛᱟᱭ ᱠᱟᱱᱟ, ᱨᱟᱜ ᱠᱮᱫᱟᱭ, "ᱪᱤᱠᱟᱛᱮ ᱱᱚᱣᱟ ᱜᱷᱚᱴᱚᱱᱟ ᱫᱚ ᱦᱩᱭᱱᱟ? ᱱᱚᱜᱼᱚᱭ ᱵᱟᱯᱞᱟ ᱦᱩᱭ ᱠᱚᱜ ᱛᱟᱞᱟᱝᱟ ᱟᱞᱟᱝᱟᱜ, ᱟᱹᱰᱤ ᱢᱚᱡᱽ ᱡᱩᱨᱤᱯᱟᱹᱨᱤ ᱞᱟᱝ ᱛᱟᱦᱮᱸ ᱠᱚᱜᱼᱟ᱾" ᱟᱨ ᱩᱱᱤ ᱠᱚᱲᱟ ᱫᱚ ᱚᱱᱟ ᱦᱚᱥᱯᱤᱴᱟᱞ ᱨᱮ ᱟᱭᱢᱟ ᱡᱟᱭᱜᱟ ᱨᱮ ᱵᱟᱡᱟᱣᱱᱟ, ᱟᱹᱰᱤ ᱠᱷᱟᱛᱟᱨᱱᱟᱠ ᱮᱠᱥᱤᱰᱮᱱᱴ ᱦᱩᱭᱮᱱ ᱛᱟᱭ ᱛᱮ ᱩᱱᱤᱭᱟᱜ ᱢᱮᱫ ᱨᱮᱫᱚ, ᱚᱱᱟ ᱢᱮᱫᱦᱟ ᱨᱮᱫᱚ ᱢᱮᱫ ᱨᱮ ᱯᱟᱹᱴᱤ ᱠᱚ ᱛᱚᱞᱟᱜ ᱛᱟᱦᱮᱸᱧᱟ, ᱢᱮᱛᱟᱜ ᱢᱮ ᱛᱚ ᱯᱟᱹᱴᱤ ᱠᱚ ᱛᱚᱞ ᱮᱥᱮᱫ ᱠᱟᱜ ᱛᱟᱦᱮᱸᱧᱟ᱾ ᱟᱨ ᱱᱩᱭ ᱠᱩᱲᱤ ᱫᱚ ᱟᱹᱰᱤ ᱩᱥᱟᱹᱨᱟᱭ ᱪᱟᱞᱟᱣᱱᱟ, ᱟᱨ ᱫᱷᱟᱣᱲᱟ ᱫᱷᱟᱹᱣᱲᱤ ᱱᱩᱭ ᱠᱩᱲᱤ ᱫᱚᱭ ᱪᱟᱞᱟᱣᱱᱟ ᱟᱨ ᱛᱤᱭ ᱥᱟᱵ ᱠᱮᱫ ᱛᱟᱭᱟ ᱟᱨᱮ ᱨᱟᱜ ᱫᱟ, ᱢᱮᱱᱫᱟᱭ, "ᱪᱤᱠᱟᱛᱮ ᱱᱚᱣᱟ ᱫᱚ ᱦᱩᱭ ᱜᱚᱫ ᱱᱟ? ᱟᱹᱰᱤ ᱢᱚᱡᱽ ᱟᱞᱟᱝᱟᱜ ᱵᱟᱯᱞᱟ ᱦᱩᱭ ᱠᱚᱜᱼᱟ, ᱟᱹᱰᱤ ᱢᱚᱡᱽ ᱟᱢᱨᱮᱧ ᱠᱩᱥᱤ ᱞᱮᱱᱟ, ᱢᱤᱫ ᱛᱮᱞᱟᱝ ᱛᱟᱦᱮᱸ ᱠᱚᱜᱼᱟ, ᱡᱩᱨᱤᱯᱟᱹᱨᱤ ᱨᱮᱭᱟᱜ ᱡᱤᱭᱚᱱ ᱛᱟᱦᱮᱸ ᱠᱚᱜ ᱛᱟᱞᱟᱝᱟ᱾ ᱟᱹᱰᱤ ᱢᱟᱨᱟᱝᱟᱜ ᱢᱩᱥᱠᱤᱞᱟᱜ ᱦᱩᱭᱱᱟ, ᱪᱤᱠᱟᱛᱮ ᱜᱷᱟᱨᱚᱸᱡᱽ ᱪᱟᱞᱟᱜ ᱛᱟᱞᱟᱝᱟ ᱟᱞᱟᱝᱟᱜ ᱫᱚ ᱱᱤᱛᱚᱜ? ᱱᱚᱜᱼᱚᱭ ᱟᱢᱟᱜ ᱢᱮᱫ ᱦᱚᱸᱠᱚ ᱩᱰᱩᱝ ᱠᱮᱫ ᱛᱟᱢᱟ, ᱟᱢᱟᱜ ᱢᱮᱫ ᱦᱚᱸ ᱵᱟᱱᱟᱨ ᱱᱤᱛᱚᱜ ᱫᱚ ᱧᱩᱛ ᱱᱟ, ᱢᱮᱛᱟᱜ ᱢᱮ ᱟᱢ ᱫᱚᱢ ᱠᱟᱬᱟᱭᱱᱟ ᱱᱤᱛᱚᱜ ᱫᱚ᱾ ᱟᱹᱰᱤ ᱢᱩᱥᱠᱤᱞᱟᱜ ᱦᱮᱡ ᱱᱟ ᱟᱞᱟᱝᱟᱜ ᱡᱤᱭᱚᱱ ᱨᱮ᱾" ᱟᱨᱮ ᱨᱟᱜ ᱵᱟᱲᱟ ᱠᱮᱫᱟ, ᱟᱨ ᱨᱟᱜ ᱠᱟᱛᱮ ᱮ ᱛᱷᱤᱨ ᱱᱟ ᱢᱤᱫ ᱜᱷᱟᱹᱲᱤ᱾ ᱨᱟᱜ ᱠᱟᱛᱮ ᱮ ᱛᱷᱤᱨ ᱵᱟᱲᱟᱭᱮᱱᱟ, ᱟᱹᱰᱤ ᱜᱷᱟᱹᱲᱤᱡ ᱜᱮᱭ ᱨᱟᱜ ᱠᱮᱫᱟ, ᱟᱨᱮ ᱛᱷᱤᱨ ᱱᱟ᱾ ᱟᱨ ᱢᱟ ᱛᱚᱵᱮᱧ ᱪᱟᱞᱟᱣ ᱞᱮᱱ ᱜᱮ ᱤᱧ ᱫᱚ᱾ ᱪᱟᱞᱟᱣ ᱱᱟᱭ ᱩᱱᱤ ᱢᱟ ᱯᱟᱹᱦᱤᱞᱤᱡ ᱫᱚ᱾ ᱤᱱᱟᱹ ᱠᱟᱛᱮ ᱟᱨᱦᱚᱸ ᱫᱚᱥᱟᱨᱤᱡ ᱮ ᱟᱸᱡᱚᱢ ᱜᱚᱫ ᱠᱮᱫᱟ, ᱦᱤᱡᱩᱜ ᱨᱮ ᱜᱟᱹᱰᱤ ᱵᱤᱞᱚᱢ ᱜᱮᱭ ᱧᱟᱢ ᱠᱮᱫᱟ, ᱩᱱᱤ ᱦᱚᱸ ᱟᱹᱰᱤ ᱫᱷᱟᱣᱲᱟ ᱫᱷᱟᱹᱣᱲᱤ ᱦᱮᱡ ᱱᱟ ᱟᱨ ᱩᱱᱤ ᱠᱚᱲᱟ ᱴᱷᱮᱡ ᱮ ᱦᱮᱡ ᱥᱩᱨ ᱱᱟ, ᱟᱨᱮ ᱩᱱᱤ ᱦᱚᱸ ᱛᱤᱭ ᱥᱟᱵ ᱠᱮᱫ ᱛᱟᱭᱟ ᱟᱨᱮ ᱢᱮᱛᱟᱣᱟᱭ ᱠᱟᱱᱟ, ᱟᱨᱮ ᱢᱮᱛᱟᱣᱟᱭ ᱠᱟᱱᱟ, "ᱪᱤᱠᱟᱹᱛᱮ ᱱᱚᱣᱟ ᱫᱚ ᱦᱩᱭ ᱜᱚᱫ ᱱᱟ? ᱟᱹᱰᱤ ᱢᱩᱥᱠᱤᱞᱟ, ᱱᱚᱜᱼᱚᱭ ᱟᱹᱰᱤ ᱨᱟᱹᱥᱠᱟᱹ ᱛᱮ ᱵᱟᱯᱞᱟ ᱠᱚ ᱦᱩᱭ ᱠᱚᱜᱼᱟ᱾ ᱟᱢᱟᱜ ᱟᱹᱰᱤ ᱢᱚᱡᱽ ᱤᱧ ᱧᱮᱞᱮᱫ ᱢᱮᱭᱟ, ᱛᱤᱱᱨᱮ ᱟᱞᱟᱝ ᱞᱟᱝ ᱧᱟᱯᱟᱢ ᱱᱟ, ᱧᱟᱯᱟᱢ ᱠᱮᱫ ᱞᱟᱝᱟ ᱠᱚ, ᱩᱱ ᱡᱚᱠᱷᱮᱡ ᱟᱹᱰᱤ ᱢᱚᱡᱽ ᱤᱧ ᱧᱮᱞ ᱠᱮᱫ ᱢᱮᱭᱟ᱾ ᱟᱢᱟᱜ ᱢᱮᱫ ᱠᱚ ᱟᱹᱰᱤ ᱢᱚᱡᱽ, ᱟᱹᱰᱤ ᱢᱚᱡᱽ ᱩᱥᱩᱞ ᱜᱮ ᱢᱮᱱᱟᱢᱟ, ᱟᱹᱰᱤ ᱢᱚᱡᱽ ᱮᱥᱮᱞ ᱥᱟᱯᱷᱟ ᱜᱮ ᱢᱮᱱᱟᱢᱟ, ᱟᱹᱰᱤ ᱢᱚᱡᱽ ᱟᱢᱟᱜ ᱦᱚᱲᱢᱚ ᱦᱟᱹᱴᱤᱧ, ᱟᱹᱰᱤ ᱢᱚᱡᱽ ᱮᱢ ᱧᱮᱞᱚᱜ ᱠᱟᱱ ᱛᱟᱦᱮᱸᱧᱟ᱾ ᱤᱧ ᱫᱚ ᱩᱱᱨᱮᱧ ᱧᱮᱞ ᱠᱮᱫ ᱢᱮᱭᱟ, ᱟᱢ ᱧᱮᱞᱛᱮ ᱱᱤᱱᱟᱹᱧ ᱠᱩᱥᱤ ᱞᱮᱱᱟ, ᱵᱚᱞᱮ ᱛᱮᱦᱮᱧ ᱫᱷᱟᱹᱵᱤᱡ ᱟᱹᱰᱤ ᱨᱟᱹᱥᱠᱟᱹᱧ ᱟᱹᱭᱠᱟᱹᱣ ᱮᱫᱟ᱾ ᱪᱤᱠᱟᱹᱛᱮ ᱱᱚᱣᱟ ᱫᱚ ᱦᱩᱭ ᱜᱚᱫ ᱱᱟ? ᱮᱠᱥᱤᱰᱮᱱᱴ ᱦᱩᱭ ᱜᱚᱫ ᱮᱱ ᱛᱟᱢᱟ, ᱱᱚᱜᱼᱚᱭ ᱢᱮᱫ ᱦᱚᱸ ᱟᱢᱟᱜ ᱫᱚ ᱧᱩᱛ ᱮᱱᱟ, ᱱᱤᱛᱚᱜ ᱫᱚᱢ ᱠᱟᱬᱟᱭᱮᱱᱟ ᱟᱢ ᱦᱚᱸ, ᱟᱹᱰᱤ ᱢᱩᱥᱠᱤᱞᱟᱜ ᱦᱩᱭᱱᱟ᱾ ᱤᱧ ᱫᱚ ᱪᱤᱠᱟᱹᱛᱮ ᱟᱫᱚᱧ ᱛᱟᱦᱮᱱᱟ ᱮᱱᱛᱮᱫ? ᱤᱧ ᱦᱚᱸ ᱤᱧᱟᱹᱜ ᱡᱤᱭᱚᱱ ᱨᱮᱧ ᱯᱟᱲᱦᱟᱣ ᱠᱟᱜ᱾" ᱩᱱᱤ ᱠᱩᱲᱤᱭ ᱢᱮᱱᱫᱟ, ᱩᱱᱤ ᱫᱚᱥᱟᱨᱤᱡ, ᱚᱠᱚᱭ ᱟᱡ ᱨᱮᱱ ᱵᱟᱹᱦᱩᱭ ᱦᱩᱭ ᱠᱚᱜ, "ᱟᱭᱢᱟ ᱵᱚᱪᱷᱚᱨ ᱤᱧ ᱦᱚᱸ ᱟᱹᱰᱤ ᱟᱭᱢᱟᱧ ᱯᱟᱲᱦᱟᱣ ᱠᱟᱜᱼᱟ, ᱟᱫᱚ ᱱᱚᱣᱟ ᱯᱟᱲᱦᱟᱣ ᱠᱚᱫᱚ ᱵᱮᱠᱟᱨ ᱪᱟᱵᱟᱜ ᱛᱤᱧᱟᱹ ᱡᱩᱫᱤ ᱟᱢ ᱛᱩᱞᱩᱡ ᱛᱮᱦᱮᱧᱤᱧ ᱛᱟᱦᱮᱱ ᱠᱷᱟᱡ᱾" ᱟᱨ ᱩᱱᱤ ᱦᱚᱸ ᱨᱟᱜ ᱵᱟᱲᱟ ᱠᱟᱛᱮ ᱨᱩᱣᱟᱹᱲ ᱮᱱᱟ᱾ ᱤᱱᱟᱹᱜ ᱛᱮᱜᱮ ᱛᱤᱠᱤᱱ ᱦᱟᱹᱵᱤᱡ ᱛᱮ ᱟᱨᱦᱚᱸ ᱟᱹᱰᱤ ᱵᱤᱞᱚᱢ ᱜᱮ ᱩᱱᱤ ᱛᱮᱥᱟᱨᱤᱡ ᱚᱠᱚᱭ ᱵᱟᱹᱦᱩᱭ ᱦᱩᱭ ᱠᱚᱜᱼᱟ, ᱩᱱᱤ ᱨᱮᱱ, ᱩᱱᱤ ᱛᱮᱥᱟᱨᱤᱡ ᱩᱱᱤ ᱠᱩᱲᱤᱭ ᱦᱮᱡ ᱮᱱᱟ᱾ ᱜᱟᱹᱰᱤ ᱧᱟᱢ ᱨᱮ ᱟᱹᱰᱤ ᱵᱤᱞᱚᱢ ᱦᱩᱭᱱᱟ, ᱟᱹᱰᱤ ᱥᱟᱺᱜᱤᱧ ᱠᱷᱚᱱ ᱩᱱᱤ ᱫᱚᱭ ᱦᱮᱡ ᱮᱱᱟ᱾ ᱟᱨ ᱦᱮᱡ ᱠᱟᱛᱮ ᱩᱱᱤ ᱦᱚᱥᱯᱤᱴᱟᱞ ᱮ ᱛᱤᱭᱟᱹᱜ ᱠᱮᱫᱟ, ᱦᱚᱥᱯᱤᱴᱟᱞ ᱚᱱᱟ ᱜᱮᱴ ᱮ ᱛᱤᱭᱟᱹᱜ ᱠᱟᱜᱼᱟ ᱟᱨ ᱟᱹᱰᱤ ᱥᱯᱤᱰ ᱛᱮᱭ ᱫᱟᱹᱲ ᱠᱮᱫᱟ᱾ ᱟᱨ ᱩᱱᱤ ᱠᱚᱲᱟ ᱴᱷᱮᱡ ᱥᱮᱱ ᱪᱟᱞᱟᱣ ᱮᱱᱟ, ᱮᱠᱫᱚᱢᱮ ᱚᱸᱰᱮᱭ ᱥᱟᱵ ᱮᱱᱟ ᱩᱱᱤᱭᱟᱜ ᱛᱤᱨᱮ, ᱟᱨ ᱩᱱᱤᱭᱟᱜ ᱵᱟᱱᱟᱨ ᱛᱤ ᱥᱟᱵ ᱠᱟᱛᱮ ᱨᱟᱜ ᱠᱮᱫᱟ ᱦᱤᱰᱤᱨ ᱦᱤᱰᱤᱨ, ᱟᱨᱮ ᱢᱮᱱᱫᱟ, "ᱪᱤᱠᱟᱛᱮ ᱱᱚᱣᱟ ᱫᱚ ᱦᱩᱭ ᱜᱚᱫ ᱮᱱᱟ? ᱟᱹᱰᱤ ᱢᱚᱡᱽ ᱟᱞᱟᱝᱟᱜ ᱡᱩᱨᱤᱯᱟᱹᱨᱤ ᱡᱤᱭᱚᱱ ᱞᱟᱹᱜᱤᱫ ᱛᱮᱦᱮᱧ ᱱᱚᱜᱼᱚᱭ ᱟᱹᱰᱤ ᱢᱚᱡᱽ ᱤᱥᱥᱚᱨ ᱵᱟᱵᱟ ᱫᱚ ᱟᱹᱛ ᱟᱨ ᱚᱠᱛᱮ ᱟᱞᱟᱝ ᱡᱩᱨᱤᱯᱟᱹᱨᱤ ᱦᱩᱭᱩᱜ ᱞᱟᱹᱜᱤᱫ ᱮ ᱮᱢ ᱠᱟᱱᱟ᱾ ᱟᱫᱚ ᱛᱮᱦᱮᱧ ᱱᱚᱣᱟ ᱜᱷᱚᱴᱚᱱᱟ ᱪᱤᱠᱟᱛᱮ ᱦᱩᱭ ᱜᱚᱫ ᱮᱱᱟ?" ᱟᱹᱰᱤ ᱵᱷᱟᱵᱽᱱᱟ ᱟᱨ ᱦᱤᱰᱤᱨ ᱦᱤᱰᱤᱨ ᱮ ᱨᱟᱜ ᱠᱮᱫᱟ᱾ ᱟᱫᱚ ᱩᱱᱤ ᱠᱚᱲᱟᱭ ᱢᱮᱱᱫᱟ, "ᱱᱚᱜᱼᱚᱭ ᱢᱮᱫ ᱦᱚᱸ ᱠᱚ, ᱤᱧ ᱫᱚ ᱱᱤᱛᱚᱜ ᱫᱚᱧ ᱠᱟᱬᱟᱭᱮᱱᱟ ᱟᱨ ᱵᱟᱹᱧ ᱧᱮᱧᱮᱞᱟ ᱱᱤᱛᱚᱜ ᱫᱚ, ᱪᱤᱠᱟᱛᱮ ᱟᱢ ᱤᱧ ᱴᱷᱮᱱ ᱮᱢ ᱛᱟᱦᱮᱱᱟ?" ᱩᱱᱤ ᱛᱮᱥᱟᱨᱤᱡ ᱩᱱᱤ ᱠᱩᱲᱤᱭ ᱚᱱᱠᱟ ᱠᱮᱫᱟ, "ᱟᱢ ᱫᱚ ᱟᱞᱚᱢ ᱧᱮᱧᱮᱞᱟ, ᱟᱢᱟᱜ ᱢᱮᱫ ᱫᱚ ᱠᱚ ᱩᱰᱩᱝ ᱠᱮᱫ ᱠᱷᱟᱡ, ᱟᱢᱮᱢ ᱠᱟᱬᱟᱭᱮᱱ ᱛᱮᱫᱚ ᱡᱟᱦᱟᱱ ᱢᱩᱥᱠᱤᱞ ᱫᱚ ᱵᱟᱹᱱᱩᱜᱼᱟ᱾ ᱤᱧᱟᱹᱜ ᱢᱮᱫ ᱛᱚ ᱢᱮᱱᱟᱜᱼᱟ, ᱤᱧᱟᱹᱜ ᱢᱮᱫ ᱛᱮ ᱜᱷᱟᱨᱚᱸᱡᱽ ᱨᱮᱭᱟᱜ ᱡᱚᱛᱚᱣᱟᱜ ᱤᱧ ᱠᱟᱹᱢᱤᱭᱟ ᱟᱨ ᱡᱩᱨᱤᱯᱟᱹᱨᱤ ᱞᱟᱝ ᱛᱟᱦᱮᱱᱟ᱾ ᱟᱨ ᱤᱧ ᱫᱚ ᱟᱢᱟᱜ ᱚᱱᱟ ᱨᱚᱲ ᱠᱚᱧ ᱠᱩᱥᱤᱭᱟᱫᱟ, ᱟᱢ ᱫᱚ ᱤᱥᱥᱚᱨᱮᱢ ᱥᱟᱨᱦᱟᱣᱫᱮ ᱠᱟᱱᱟ᱾" ᱩᱱᱤ ᱠᱩᱲᱤ ᱚᱱᱠᱟᱭᱮᱫᱟ, "ᱟᱢ ᱫᱚ ᱤᱥᱥᱚᱨᱮᱢ ᱥᱟᱨᱦᱟᱣᱫᱮ ᱠᱟᱱᱟ, ᱤᱥᱥᱚᱨᱟᱜ ᱠᱟᱛᱷᱟ ᱨᱮᱢ ᱯᱟᱹᱛᱭᱟᱹᱜ ᱠᱟᱱᱟ, ᱠᱚᱭ ᱡᱚᱝ ᱡᱤᱭᱚᱱᱮᱢ ᱠᱷᱮᱢᱟᱣᱫᱟ, ᱟᱨ ᱟᱢ ᱫᱚ ᱫᱷᱚᱨᱚᱢ ᱨᱮᱭᱟᱜ ᱦᱚᱨ ᱨᱮᱢ ᱛᱟᱲᱟᱢᱫᱟ᱾ ᱤᱧ ᱫᱚ ᱟᱢᱟᱜ ᱚᱱᱟ ᱵᱷᱚᱠᱛᱤ, ᱤᱥᱥᱚᱨ ᱛᱩᱞᱩᱡ ᱚᱠᱟ ᱵᱷᱚᱠᱛᱤᱢ ᱫᱚᱦᱚᱭᱮᱫ ᱠᱟᱱ, ᱤᱥᱥᱚᱨ ᱛᱩᱞᱩᱡ ᱚᱠᱟ ᱡᱟᱢᱟᱲ ᱛᱮᱢ ᱫᱚᱦᱚᱭᱮᱫ ᱠᱟᱱ, ᱚᱱᱟᱧ ᱠᱩᱥᱤᱭᱟᱜ ᱠᱟᱱᱟ᱾ ᱛᱤᱨᱮ ᱡᱩᱜᱮ ᱮᱱᱦᱚᱸ ᱛᱮᱦᱮᱧ ᱦᱚᱸ ᱟᱢ ᱛᱩᱞᱩᱡ ᱵᱟᱯᱞᱟᱜ ᱞᱟᱹᱜᱤᱫ ᱤᱧ ᱫᱚᱧ ᱥᱟᱯᱲᱟᱣ ᱜᱮᱭᱟ ᱟᱨ ᱛᱤᱥ ᱜᱮ ᱵᱟᱹᱧ ᱵᱟᱹᱜᱤᱭᱟᱢᱟ᱾ ᱟᱢ ᱛᱩᱞᱩᱡ ᱜᱤᱧ ᱛᱟᱦᱮᱱᱟ᱾ ᱟᱢ ᱵᱟᱢ ᱛᱟᱲᱟᱢ ᱫᱟᱲᱮᱭᱟᱜ ᱨᱮᱦᱚᱸ ᱟᱢ ᱛᱩᱞᱩᱡ ᱜᱤᱧ ᱛᱟᱦᱮᱱᱟ, ᱟᱢ ᱵᱟᱢ ᱧᱮᱧᱮᱞ ᱨᱮᱦᱚᱸ ᱟᱢ ᱛᱩᱞᱩᱡ ᱜᱤᱧ ᱛᱟᱦᱮᱱᱟ, ᱜᱷᱟᱨᱚᱸᱡᱽ ᱨᱮᱭᱟᱜ ᱠᱚ ᱵᱟᱢ ᱠᱟᱹᱢᱤ ᱫᱟᱲᱮᱭᱟᱜ ᱨᱮᱦᱚᱸ ᱟᱢ ᱛᱩᱞᱩᱡ ᱜᱤᱧ ᱛᱟᱦᱮᱱᱟ᱾ ᱪᱤᱠᱟᱹᱭᱟᱢ? ᱱᱚᱝᱠᱟᱱᱟᱜ ᱦᱩᱭᱮᱱ ᱠᱷᱟᱡ ᱫᱚᱢ ᱪᱤᱠᱟᱹᱭᱟ? ᱤᱧᱤᱧ ᱠᱟᱹᱢᱤ ᱛᱟᱞᱟᱝᱟ, ᱟᱨ ᱛᱤᱱᱟᱹᱜ ᱤᱧ ᱫᱟᱲᱮᱭᱟᱜᱼᱟ ᱩᱱᱟᱹᱜ ᱤᱧ ᱪᱤᱠᱟᱹᱭᱟ, ᱟᱨ ᱜᱷᱟᱨᱚᱸᱡᱽ ᱞᱟᱝ ᱪᱟᱞᱟᱣᱟ, ᱟᱨ ᱮᱱᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱨᱤ ᱯᱟᱹᱨᱤ ᱞᱟᱝ ᱦᱩᱭᱩᱜᱼᱟ ᱟᱞᱟᱝ, ᱟᱨ ᱢᱤᱫ ᱛᱮ ᱤᱥᱥᱚᱨ ᱞᱟᱝ ᱥᱟᱨᱦᱟᱣᱮᱭᱟ᱾ ᱟᱨ ᱱᱚᱣᱟ ᱠᱟᱛᱷᱟ ᱟᱸᱡᱚᱢ ᱠᱟᱛᱮ ᱩᱱᱤ ᱠᱚᱲᱟ ᱫᱚ ᱟᱹᱰᱤ ᱨᱟᱹᱥᱠᱟᱹ ᱜᱮ, ᱩᱱᱤ ᱠᱚᱲᱟ ᱫᱚ ᱟᱭᱟᱜ ᱡᱤᱭᱚᱱ ᱨᱮ ᱚᱠᱟ ᱢᱤᱫᱴᱮᱱ ᱟᱹᱰᱤ ᱢᱟᱨᱟᱝ ᱠᱩᱠᱞᱤ ᱛᱟᱦᱮᱸ ᱠᱟᱱ ᱛᱟᱭ, ᱪᱤᱠᱟᱹᱛᱮ ᱢᱤᱫᱴᱮᱱ ᱥᱟᱹᱨᱤ ᱵᱟᱹᱦᱩᱧ ᱵᱟᱪᱷᱟᱣᱮᱭᱟ, ᱥᱟᱹᱨᱤᱭᱟᱜ ᱨᱮ ᱦᱚᱨ ᱨᱮ ᱚᱠᱚᱭ ᱢᱮᱱᱟᱭᱟ, ᱪᱤᱠᱟᱹᱛᱤᱧ ᱵᱟᱪᱷᱟᱣ ᱠᱮᱭᱟ? ᱟᱨ ᱩᱱᱤ ᱠᱩᱲᱤᱭᱟᱜ ᱚᱱᱟ ᱠᱟᱛᱷᱟ ᱟᱸᱡᱚᱢ ᱠᱟᱛᱮ ᱩᱱᱤ ᱫᱚ ᱟᱭᱟᱜ ᱢᱮᱫᱦᱟ ᱠᱷᱚᱡ ᱚᱱᱟ ᱯᱟᱹᱴᱤ ᱚᱠᱟ ᱠᱚ ᱛᱚᱞ ᱠᱟᱫᱮ ᱛᱟᱦᱮᱸᱫ, ᱚᱱᱟ ᱫᱚᱭ ᱚᱪᱚᱜ ᱠᱮᱫᱟ᱾ ᱟᱨ ᱥᱟᱹᱨᱤᱜᱮ ᱩᱱᱤ ᱫᱚᱭ ᱢᱮᱫ ᱫᱚ ᱵᱟᱝ ᱠᱟᱬᱟᱣ ᱠᱟᱱ ᱛᱟᱦᱮᱸᱧᱟ, ᱥᱟᱹᱨᱤᱜᱮ ᱧᱮᱧᱮᱞ ᱠᱟᱱᱟ᱾ ᱟᱨᱮ ᱧᱮᱞ ᱠᱮᱫᱟ, ᱟᱨᱮ ᱵᱟᱪᱷᱟᱣ ᱠᱮᱫᱟ, ᱟᱨᱮ ᱵᱩᱡᱽ ᱠᱮᱫᱟ ᱵᱚᱞᱮ ᱱᱩᱭ ᱫᱚ ᱢᱤᱫᱴᱮᱱ ᱥᱟᱹᱨᱤ ᱵᱟᱹᱦᱩᱭ ᱦᱩᱭ ᱫᱟᱲᱮ ᱠᱚᱜᱼᱟ, ᱱᱩᱭ ᱫᱚ ᱢᱤᱫᱴᱮᱱ ᱥᱟᱹᱨᱤ ᱡᱤᱵᱚᱱ ᱥᱟᱛᱷᱤ ᱠᱟᱱᱟ᱾ ᱟᱨ ᱩᱱᱤ ᱛᱩᱞᱩᱡ ᱜᱮ, ᱢᱮᱛᱟᱜ ᱢᱮ, ᱩᱱᱤ ᱛᱮᱥᱟᱨᱤᱡ ᱠᱩᱲᱤ ᱛᱩᱞᱩᱡ ᱜᱮ ᱵᱟᱯᱞᱟ ᱫᱚ ᱦᱩᱭᱱᱟ᱾ ᱟᱨ ᱚᱱᱟ ᱫᱷᱟᱹᱨᱛᱤ ᱛᱟᱲᱟᱢ ᱴᱩᱰᱟᱹᱝ ᱨᱮ ᱪᱤᱨᱚ ᱡᱤᱵᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱨᱤᱯᱟᱹᱨᱤ ᱠᱤᱱ ᱦᱩᱭᱱᱟ᱾ ᱟᱨ ᱤᱥᱥᱚᱨ ᱠᱤᱱ ᱥᱟᱨᱦᱟᱣ ᱠᱮᱫᱮᱭᱟ᱾ ᱟᱨ ᱤᱥᱥᱚᱨ ᱫᱚ ᱩᱱᱠᱤᱱᱟᱜ ᱜᱷᱟᱨᱚᱸᱡᱽ ᱨᱮ ᱵᱷᱚᱨ ᱟᱨ ᱥᱟᱹᱦᱟᱹᱭ ᱛᱮ ᱯᱮᱨᱮᱡ ᱫᱟ᱾ ᱟᱨ ᱡᱟᱣ ᱥᱚᱱᱚᱛ ᱡᱤᱣᱤ ᱨᱮᱭᱟᱜ ᱵᱷᱚᱨ ᱠᱚᱭ ᱮᱢᱟᱣᱟᱫ ᱠᱤᱱᱟ, ᱩᱱᱠᱤᱱᱟᱜ ᱜᱷᱟᱨᱚᱸᱡᱽ ᱮ ᱵᱷᱚᱨ ᱫᱟ᱾ ᱟᱨ ᱤᱥᱥᱚᱨᱟᱜ ᱦᱚᱨ ᱨᱮ ᱨᱟᱹᱥᱠᱟᱹ ᱛᱮᱠᱤᱱ ᱛᱟᱲᱟᱢ ᱠᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱰᱮ ᱱᱩᱠᱩ ᱯᱮᱭᱟ ᱠᱩᱲᱤ ᱵᱚᱱ ᱧᱮᱞᱮᱫ ᱠᱚᱣᱟ, ᱯᱮᱭᱟ ᱡᱩᱣᱟᱹᱱ ᱠᱩᱲᱤ᱾ ᱯᱟᱹᱦᱤᱞᱤᱡ ᱫᱚ ᱦᱮᱡ ᱠᱟᱛᱮ ᱮ ᱨᱟᱜ ᱵᱟᱲᱟ ᱠᱮᱫᱟ ᱟᱨ ᱚᱱᱟ ᱠᱚ ᱠᱟᱛᱷᱟᱭ ᱨᱚᱲ ᱵᱟᱲᱟ ᱠᱮᱫᱟ, ᱟᱨᱦᱚᱸᱭ ᱨᱩᱣᱟᱹᱲ ᱮᱱᱟ᱾ ᱢᱮᱛᱟᱜ ᱢᱮ, ᱩᱱᱤ ᱫᱚ ᱚᱱᱛᱚᱨ ᱛᱮ, ᱡᱤᱣᱤ ᱛᱮ, ᱢᱚᱱ ᱛᱮ, ᱫᱟᱲᱮ ᱛᱮᱫᱚ ᱫᱩᱞᱟᱹᱲ ᱵᱟᱝ ᱛᱟᱦᱮᱸ ᱠᱟᱱ ᱛᱟᱭᱟ ᱩᱱᱤ ᱠᱚᱲᱟ ᱞᱟᱹᱜᱤᱫ᱾ ᱫᱚᱥᱟᱨᱤᱡ ᱦᱚᱸᱭ ᱦᱮᱡ ᱮᱱᱟ, ᱨᱟᱜ ᱵᱟᱲᱟ ᱠᱮᱫᱟᱭ, ᱟᱨ ᱜᱚᱴᱟ ᱚᱱᱛᱚᱨ ᱛᱮ, ᱡᱤᱣᱤ ᱛᱮ, ᱢᱚᱱ ᱛᱮ ᱟᱨ ᱫᱟᱲᱮ ᱛᱮ ᱫᱩᱞᱟᱹᱲ ᱫᱚ ᱵᱟᱝ ᱛᱟᱦᱮᱸ ᱠᱟᱱ ᱛᱟᱭᱟ ᱩᱱᱤ ᱠᱚᱲᱟ ᱞᱟᱹᱜᱤᱫ᱾ ᱢᱮᱱᱠᱷᱟᱱ ᱛᱮᱥᱟᱨᱤᱡ ᱫᱚ ᱦᱚᱥᱯᱤᱴᱟᱞ ᱮ ᱛᱤᱭᱟᱹᱜ ᱠᱟᱜᱼᱟ, ᱵᱤᱞᱚᱢ ᱜᱮ ᱦᱮᱡ ᱮᱱᱟ, ᱛᱤᱠᱤᱱ ᱛᱤᱠᱤᱱ ᱮ ᱦᱮᱡ ᱮᱱᱟ, ᱯᱟᱥᱮᱡ ᱜᱟᱹᱰᱤ ᱟᱹᱰᱤ ᱵᱤᱞᱚᱢ ᱛᱮ ᱧᱟᱢ ᱞᱮᱫᱟ, ᱟᱨ ᱦᱚᱥᱯᱤᱴᱟᱞ ᱨᱮᱭᱟᱜ ᱜᱮᱴ ᱮ ᱛᱤᱭᱟᱹᱜ ᱠᱟᱫᱟ, ᱟᱨ ᱮᱠᱫᱚᱢ ᱮ ᱫᱟᱹᱲ ᱤᱫᱤ ᱠᱮᱫᱟ ᱩᱱᱤ ᱠᱚᱲᱟ ᱴᱷᱮᱡ, ᱟᱨ ᱩᱱᱤᱭᱟᱜ ᱛᱤ ᱥᱟᱵ ᱠᱟᱛᱮ ᱮᱠᱫᱚᱢ ᱦᱤᱰᱤᱨ ᱦᱤᱰᱤᱨ ᱮ ᱨᱟᱜ ᱞᱟᱦᱟ ᱠᱮᱫᱟ, ᱟᱨ ᱮ ᱢᱮᱱ ᱠᱮᱫᱟ, "ᱛᱤᱥ ᱜᱮ ᱵᱟᱹᱧ ᱵᱟᱹᱜᱤᱭᱟᱢᱟ, ᱛᱮᱦᱮᱧ ᱠᱷᱚᱡ ᱢᱤᱫ ᱛᱮᱞᱟᱝ ᱛᱟᱦᱮᱱᱟ, ᱟᱢ ᱛᱩᱞᱩᱡ ᱜᱮ ᱤᱧᱟᱹᱜ ᱵᱟᱯᱞᱟ ᱫᱚ ᱦᱩᱭᱩᱜᱼᱟ᱾" ᱟᱨ ᱥᱟᱹᱨᱤ ᱜᱮᱠᱚ ᱵᱟᱯᱞᱟ ᱠᱮᱫ ᱠᱤᱱᱟ ᱩᱱᱠᱤᱱ᱾ ᱟᱨ ᱥᱟᱹᱨᱤ ᱜᱮ ᱱᱚᱰᱮ ᱵᱚᱱ ᱧᱮᱞᱟ, ᱱᱩᱭ ᱛᱮᱥᱟᱨᱤᱡ ᱫᱚ ᱢᱮᱱ ᱠᱮᱫᱟᱭ, "ᱤᱧ ᱫᱚ ᱛᱤᱥ ᱜᱮ ᱵᱟᱹᱧ ᱵᱟᱹᱜᱤᱭᱟᱢᱟ, ᱟᱢ ᱵᱟᱢ ᱧᱮᱧᱮᱞ ᱨᱮᱦᱚᱸ ᱛᱮᱦᱮᱧ ᱟᱢ ᱛᱩᱞᱩᱡ ᱜᱤᱧ ᱛᱟᱦᱮᱱᱟ, ᱟᱢ ᱵᱟᱢ ᱛᱟᱲᱟᱢ ᱫᱟᱲᱮᱭᱟᱜ ᱨᱮᱦᱚᱸ ᱟᱢ ᱛᱩᱞᱩᱡ ᱜᱤᱧ ᱛᱟᱦᱮᱱᱟ᱾" ᱢᱮᱱᱠᱷᱟᱱ ᱚᱱᱟ ᱠᱚᱫᱚ ᱩᱱᱤ ᱠᱚᱲᱟ ᱫᱚ ᱧᱮᱧᱮᱞ ᱠᱟᱱ ᱛᱟᱦᱮᱸᱫ ᱜᱮᱭᱟᱭ, ᱩᱱᱤ ᱫᱚ ᱵᱟᱪᱷᱟᱣ ᱥᱟᱱᱟ ᱞᱮᱫᱮᱭᱟ ᱚᱠᱚᱭ ᱥᱟᱹᱨᱤᱭᱟᱜ ᱨᱮ ᱢᱮᱱᱟᱭᱟ, ᱟᱨ ᱛᱟᱲᱟᱢ ᱫᱟᱲᱮᱭᱟᱜ ᱠᱟᱱ ᱛᱟᱦᱮᱸᱫ ᱜᱮᱭᱟᱭ᱾ ᱦᱟᱞᱠᱟ ᱮᱠᱥᱤᱰᱮᱱᱴ ᱦᱩᱭ ᱞᱮᱱᱟ᱾ ᱟᱫᱚ ᱚᱱᱟ ᱠᱚᱫᱚ ᱡᱚᱛᱚ ᱡᱩᱛ, ᱢᱮᱛᱟᱜ ᱢᱮ ᱩᱱᱤ ᱠᱚᱲᱟ ᱫᱚ ᱛᱟᱭᱱᱚᱢ ᱛᱮ ᱢᱚᱡᱽ ᱜᱮᱭ ᱛᱟᱲᱟᱢ ᱫᱟᱲᱮᱭᱟᱜ ᱠᱟᱱ ᱛᱟᱦᱮᱸᱧᱟ, ᱢᱚᱡᱽ ᱜᱮᱭ ᱧᱮᱞ ᱫᱟᱲᱮᱭᱟᱜ ᱠᱟᱱ ᱛᱟᱦᱮᱸᱧᱟ᱾ ᱛᱚᱵᱮ ᱱᱩᱭ ᱠᱩᱲᱤᱭᱟᱜ ᱜᱩᱱ ᱵᱚᱱ ᱧᱮᱞ ᱫᱟ, ᱜᱚᱴᱟ ᱚᱱᱛᱚᱨ ᱛᱮ ᱫᱩᱞᱟᱹᱲ ᱛᱟᱦᱮᱸ ᱠᱟᱱ ᱛᱟᱭᱟ ᱩᱱᱤ ᱠᱚᱲᱟ ᱞᱟᱹᱜᱤᱫ, ᱟᱨ ᱜᱚᱴᱟ ᱡᱤᱣᱤ ᱛᱮ ᱫᱩᱞᱟᱹᱲ ᱛᱟᱦᱮᱸ ᱠᱟᱱ ᱛᱟᱭᱟ᱾ ᱪᱮᱫᱟᱜ ᱛᱮ ᱢᱮᱱᱫᱟ, ᱟᱢ ᱛᱩᱞᱩᱡ ᱜᱤᱧ ᱛᱟᱦᱮᱱᱟ ᱪᱤᱨᱚ ᱡᱤᱵᱚᱱ᱾ ᱵᱟᱢ ᱠᱟᱹᱢᱤ ᱫᱟᱲᱮᱭᱟᱜ ᱨᱮᱦᱚᱸ ᱛᱷᱚᱲᱟ ᱞᱟᱝ ᱡᱚᱢᱟ, ᱢᱮᱱᱠᱷᱟᱱ ᱨᱟᱹᱥᱠᱟᱹ ᱛᱮᱞᱟᱝ ᱛᱟᱦᱮᱱᱟ᱾ ᱜᱚᱴᱟ ᱢᱚᱱ ᱛᱟᱦᱮᱸ ᱠᱟᱱ ᱛᱟᱭᱟ᱾ ᱚᱱᱟ ᱤᱭᱟᱹᱛᱮ ᱟᱹᱰᱤ ᱥᱟᱺᱜᱤᱧ ᱦᱚᱨ ᱠᱷᱚᱡ ᱛᱤᱠᱤᱱᱮᱱ ᱨᱮᱦᱚᱸ ᱮᱱᱦᱚᱸᱭ ᱦᱮᱡ ᱮᱱ ᱜᱮᱭᱟ᱾ ᱟᱨ ᱜᱚᱴᱟ ᱫᱟᱲᱮ ᱛᱮ ᱟᱡ ᱯᱟᱥᱮᱡ ᱟᱠᱚ ᱚᱲᱟᱜ ᱠᱷᱚᱡ ᱦᱤᱡᱩᱜ ᱞᱟᱹᱜᱤᱫ ᱛᱟᱲᱟᱢ ᱟᱹᱜᱩ ᱦᱩᱭᱩᱜ ᱠᱟᱱ ᱛᱟᱦᱮᱸᱧᱟ, ᱟᱨ ᱜᱟᱹᱰᱤ ᱥᱴᱚᱯᱮᱡᱽ ᱦᱤᱡᱩᱜ ᱞᱟᱹᱜᱤᱫ ᱟᱹᱰᱤ ᱥᱟᱺᱜᱤᱧ ᱛᱟᱲᱟᱢ ᱦᱩᱭᱩᱜ ᱠᱟᱱ ᱛᱟᱦᱮᱸᱧᱟ᱾ ᱤᱱᱟᱹᱜ ᱦᱚᱲᱢᱚ ᱦᱟᱹᱴᱤᱧ ᱥᱮᱫ ᱞᱮᱠᱟᱛᱮ, ᱟᱭᱟᱜ ᱫᱟᱲᱮ ᱥᱮᱫ ᱞᱮᱠᱟᱛᱮᱭ ᱢᱮᱦᱱᱚᱛ ᱠᱮᱫᱟ, ᱟᱨ ᱟᱭᱟᱜ ᱫᱟᱲᱮ ᱥᱮᱫ ᱞᱮᱠᱟᱛᱮ ᱦᱚᱸᱭ ᱫᱩᱞᱟᱹᱲ ᱠᱮᱫᱮᱭᱟ, ᱢᱚᱱ ᱥᱮᱫ ᱞᱮᱠᱟᱛᱮᱭ ᱫᱩᱞᱟᱹᱲ ᱠᱮᱫᱮᱭᱟ, ᱡᱤᱣᱤ ᱥᱮᱫ ᱞᱮᱠᱟᱛᱮᱭ ᱫᱩᱞᱟᱹᱲ ᱠᱮᱫᱮᱭᱟ, ᱚᱱᱛᱚᱨ ᱥᱮᱫ ᱞᱮᱠᱟᱛᱮᱭ ᱫᱩᱞᱟᱹᱲ ᱠᱮᱫᱮᱭᱟ᱾ ᱚᱱᱟ ᱤᱭᱟᱹ ᱛᱮᱜᱮ ᱩᱱᱤ ᱞᱟᱹᱜᱤᱫ ᱮ ᱟᱞᱟᱭᱱᱟ, ᱤᱧ ᱫᱚ ᱟᱢ ᱨᱮᱱ ᱜᱮ ᱵᱟᱹᱦᱩᱧ ᱦᱩᱭᱩᱜᱼᱟ ᱟᱨ ᱢᱚᱡᱽ ᱛᱮ ᱱᱚᱣᱟ ᱫᱷᱟᱹᱨᱛᱤ ᱞᱟᱝ ᱛᱟᱲᱟᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱜᱼᱚ ᱱᱚᱣᱟ ᱠᱟᱱ ᱜᱮᱭᱟ ᱢᱤᱢᱤᱫ ᱜᱚᱴᱟ ᱚᱱᱛᱚᱨ ᱛᱮ, ᱡᱤᱣᱤ ᱛᱮ, ᱢᱚᱱ ᱛᱮ, ᱫᱟᱲᱮ ᱛᱮ ᱛᱮᱦᱮᱧ ᱟᱵᱚ ᱵᱤᱥᱣᱟᱹᱥᱤ ᱵᱚᱭᱦᱟ ᱢᱤᱥᱨᱟ ᱠᱚ, ᱛᱮᱦᱮᱧ ᱫᱚ ᱛᱤᱱᱟᱹᱜ ᱢᱟᱹᱥᱤᱦᱤ ᱦᱚᱨ ᱨᱮ ᱢᱮᱱᱟᱜ ᱵᱚᱱ, ᱟᱵᱚ ᱤᱥᱥᱚᱨ ᱫᱩᱞᱟᱹᱲᱤ ᱦᱩᱭᱩᱜᱼᱟ᱾ ᱤᱥᱥᱚᱨ ᱚᱱᱠᱟ ᱫᱩᱞᱟᱹᱲᱤ ᱦᱩᱭᱩᱜᱼᱟ᱾ ᱛᱮᱦᱮᱧ ᱤᱥᱥᱚᱨ ᱫᱚᱭ ᱥᱮᱸᱫᱽᱨᱟᱭᱮᱫ ᱠᱚ ᱠᱟᱱᱟ, ᱚᱠᱚᱭ ᱤᱧ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ, ᱜᱚᱴᱟ ᱫᱟᱲᱮ ᱛᱮ ᱚᱠᱚᱭ ᱫᱩᱞᱟᱹᱲᱤᱧᱟᱹ? ᱫᱷᱟᱹᱨᱛᱤ ᱨᱮᱱ ᱢᱟᱱᱣᱟ ᱠᱚᱭ ᱧᱮᱞᱮᱫ ᱠᱚ ᱠᱟᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱦᱚᱸ ᱟᱢ ᱦᱩᱫᱤᱥ ᱢᱮ, ᱤᱥᱥᱚᱨ ᱪᱮᱫ ᱚᱱᱛᱚᱨ ᱛᱮᱢ ᱫᱩᱞᱟᱹᱲ ᱫᱮ ᱠᱟᱱᱟ? ᱡᱤᱣᱤ ᱛᱮᱢ ᱫᱩᱞᱟᱹᱲ ᱫᱮ ᱠᱟᱱᱟ? ᱜᱚᱴᱟ ᱢᱚᱱ ᱛᱮᱢ ᱫᱩᱞᱟᱹᱲ ᱫᱮ ᱠᱟᱱᱟ? ᱜᱚᱴᱟ ᱫᱟᱲᱮ ᱛᱮᱢ ᱫᱩᱞᱟᱹᱲ ᱫᱮ ᱠᱟᱱᱟ? ᱥᱮ ᱮᱠᱮᱱ ᱦᱚᱲ ᱩᱫᱩᱜ ᱞᱮᱠᱟᱢ ᱫᱩᱞᱟᱹᱲ ᱫᱮ ᱠᱟᱱᱟ? ᱥᱮ ᱦᱚᱲ ᱩᱫᱩᱜ ᱞᱮᱠᱟ ᱩᱱᱤᱭᱟᱜ ᱦᱚᱨ ᱨᱮᱢ ᱛᱟᱲᱟᱢ ᱫᱟ? ᱟᱫᱚ ᱛᱮᱦᱮᱧ ᱦᱚᱸ ᱜᱚᱴᱟ ᱚᱱᱛᱚᱨ ᱛᱮ, ᱫᱟᱲᱮ ᱛᱮ, ᱢᱚᱱ ᱛᱮ ᱡᱩᱫᱤ ᱵᱟᱢ ᱫᱩᱞᱟᱹᱲ ᱠᱮᱫᱮ ᱠᱷᱟᱡ, ᱛᱮᱦᱮᱧ ᱦᱚᱸ ᱟᱢᱟᱜ ᱢᱚᱱ ᱟᱹᱪᱩᱨ ᱛᱟᱢ ᱟᱨ ᱤᱥᱥᱚᱨ ᱥᱮᱡ ᱨᱩᱣᱟᱹᱲᱚᱜ ᱢᱮ ᱟᱨ ᱟᱢᱟᱜ ᱜᱚᱴᱟ ᱛᱤᱱᱟᱹᱜ ᱱᱚᱣᱟᱭ ᱢᱮᱱᱮᱫ ᱠᱟᱱ ᱡᱚᱛᱚᱣᱟᱜ ᱛᱮ ᱫᱩᱞᱟᱹᱲᱮᱢ᱾ ᱛᱚᱵᱮ ᱤᱥᱥᱚᱨ ᱟᱢ ᱢᱚᱡᱽ ᱥᱮ ᱟᱹᱭᱩᱨ ᱢᱮᱭᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱢᱩᱥᱠᱤᱞᱟᱜ ᱠᱚ ᱦᱤᱡᱩᱜ ᱜᱮᱭᱟ, ᱵᱤᱰᱟᱹᱣ ᱠᱚ ᱦᱤᱡᱩᱜ ᱜᱮᱭᱟ, ᱠᱚᱥᱴᱚ ᱠᱚ ᱦᱤᱡᱩᱜ ᱜᱮᱭᱟ, ᱢᱮᱱᱠᱷᱟᱱ ᱛᱮᱦᱮᱧ ᱚᱱᱟ ᱨᱮ ᱛᱤᱸᱜᱩ ᱠᱮᱴᱮᱡᱚᱜ ᱦᱩᱭᱩᱜ ᱛᱟᱢᱟ᱾ ᱩᱱᱤᱭᱟᱜ ᱠᱟᱛᱷᱟ ᱠᱚ ᱟᱸᱡᱚᱢ ᱠᱟᱛᱮ ᱢᱚᱱ ᱨᱮ ᱡᱤᱣᱤ ᱨᱟᱲᱮᱡ ᱛᱟᱢ᱾ ᱩᱱᱤᱭᱟᱜ ᱠᱟᱛᱷᱟ ᱠᱚ ᱟᱸᱡᱚᱢ ᱠᱟᱛᱮ ᱟᱢ ᱨᱟᱹᱥᱠᱟᱹᱜ ᱢᱮ᱾ ᱩᱱᱤᱭᱟᱜ ᱠᱟᱛᱷᱟ ᱠᱚ ᱟᱸᱡᱚᱢ ᱠᱟᱛᱮ ᱫᱟᱲᱮ ᱟᱹᱭᱠᱟᱹᱣ ᱢᱮ ᱟᱨ ᱩᱱᱤ ᱫᱩᱞᱟᱹᱲᱮᱢ ᱛᱮᱦᱮᱧ᱾ ᱛᱚᱵᱮ ᱩᱱᱤ ᱡᱩᱣᱟᱹᱱ ᱠᱚᱲᱟ ᱟᱨ ᱩᱱᱤ ᱡᱩᱣᱟᱹᱱ ᱠᱩᱲᱤ ᱠᱚ ᱵᱟᱯᱞᱟ ᱠᱮᱫ ᱠᱤᱱ ᱟᱨ ᱢᱤᱫᱴᱮᱱ ᱥᱟᱹᱨᱤ ᱵᱟᱹᱦᱩᱭ ᱵᱟᱪᱷᱟᱣ ᱠᱮᱫᱮᱭᱟ᱾ ᱠᱮᱴᱮᱡ ᱦᱚᱨ ᱨᱮ ᱛᱟᱲᱟᱢᱤᱡ, ᱥᱟᱹᱨᱤᱭᱟᱜ ᱦᱚᱨ ᱨᱮ ᱚᱠᱚᱭ ᱛᱟᱲᱟᱢᱮᱫ ᱠᱟᱱ ᱛᱟᱦᱮᱸᱫ, ᱚᱠᱚᱭ ᱫᱚ ᱜᱚᱴᱟ ᱢᱚᱱ ᱛᱮ, ᱜᱚᱴᱟ ᱡᱤᱣᱤ ᱛᱮ, ᱜᱚᱴᱟ ᱚᱱᱛᱚᱨ ᱛᱮ, ᱜᱚᱴᱟ ᱫᱟᱲᱮ ᱛᱮᱭ ᱫᱩᱞᱟᱹᱲ ᱞᱮᱫᱮ, ᱩᱱᱤ ᱵᱟᱪᱷᱟᱣ ᱠᱮᱫᱮᱭᱟ᱾ ᱛᱮᱦᱮᱧ ᱤᱥᱚᱨ ᱚᱱᱠᱟ ᱜᱮᱭ ᱵᱟᱪᱷᱟᱣᱮᱫ ᱵᱚᱱ ᱠᱟᱱᱟ᱾ ᱟᱫᱚ ᱛᱮᱦᱮᱧ ᱦᱚᱸ ᱟᱢ ᱴᱷᱮᱱ ᱟᱹᱛ ᱟᱨ ᱚᱠᱛᱮ ᱢᱮᱱᱟᱜᱼᱟ, ᱟᱢ ᱦᱚᱸ ᱨᱩᱣᱟᱹᱲ ᱢᱮ ᱟᱨ ᱩᱱᱤ ᱤᱥᱚᱨ ᱥᱟᱨᱦᱟᱣᱮᱢ᱾ ᱟᱢᱟᱜ ᱜᱷᱟᱨᱚᱸᱡᱽ, ᱟᱢᱟᱜ ᱯᱚᱨᱤᱵᱟᱨ ᱤᱥᱚᱨᱮ ᱫᱟᱭᱟᱣᱟᱜᱼᱟ, ᱟᱨ ᱚᱱᱟ ᱫᱟᱭᱟ ᱫᱚ ᱟᱢᱟᱜ ᱜᱷᱟᱨᱚᱸᱡᱽ ᱠᱷᱚᱱ ᱛᱤᱥ ᱜᱮ ᱵᱟᱝ ᱪᱟᱵᱟᱜᱼᱟ᱾ ᱟᱫᱚ ᱟᱞᱚᱢ ᱪᱤᱱᱛᱟᱹᱜᱼᱟ, ᱟᱫᱚ ᱡᱟᱹᱥᱛᱤ ᱟᱞᱚᱢ ᱦᱩᱫᱤᱥᱚᱜᱼᱟ᱾ ᱤᱥᱚᱨᱟᱜ ᱱᱚᱣᱟ ᱠᱟᱛᱷᱟ ᱠᱚ ᱟᱸᱡᱚᱢ ᱠᱟᱛᱮ ᱠᱚᱭ ᱡᱚᱝ ᱢᱮ ᱟᱨ ᱡᱟᱢᱟᱲ ᱠᱟᱱ ᱛᱟᱦᱮᱱ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ, ᱚᱠᱟ ᱫᱚ ᱢᱟᱨᱠ ᱵᱷᱟᱹᱜᱤ ᱥᱚᱢᱵᱟᱫ 12 ᱦᱟᱹᱴᱤᱧ 30 ᱠᱟᱹᱞᱤ ᱨᱮᱭᱟᱜ ᱚᱠᱟ ᱱᱚᱣᱟ ᱯᱟᱴ ᱵᱚᱱ ᱯᱟᱲᱦᱟᱣ ᱠᱮᱫ ᱟᱨ ᱱᱚᱣᱟ ᱵᱟᱰᱟᱭ ᱞᱟᱹᱜᱤᱫ ᱢᱤᱫᱴᱮᱡ ᱡᱩᱣᱟᱹᱱ ᱠᱚᱲᱟᱣᱟᱜ ᱥᱟᱹᱨᱤ ᱜᱷᱚᱴᱚᱱᱟ ᱵᱚᱱ ᱟᱸᱡᱚᱢ ᱠᱮᱫ᱾ ᱚᱱᱟ ᱠᱷᱚᱡ ᱟᱹᱰᱤ ᱢᱚᱡᱽ, ᱱᱚᱣᱟ ᱠᱟᱛᱷᱟ ᱠᱷᱚᱡ ᱟᱹᱰᱤ ᱢᱚᱡᱽ ᱪᱮᱪᱮᱫ ᱮᱢ ᱧᱟᱢ ᱠᱟᱜᱼᱟ ᱟᱨ ᱢᱚᱡᱽ ᱛᱮᱢ ᱵᱩᱡᱷᱟᱹᱣ ᱫᱟᱲᱮ ᱠᱟᱣᱫᱟ ᱤᱥᱚᱨ ᱫᱚ ᱪᱮᱫ ᱞᱮᱠᱟᱱ ᱠᱚ ᱮ ᱥᱮᱸᱫᱽᱨᱟᱭᱮᱫ ᱠᱚ ᱠᱟᱱᱟ ᱟᱨ ᱪᱮᱫ ᱞᱮᱠᱟ ᱟᱢᱮᱢ ᱦᱩᱭ ᱞᱮᱱ ᱨᱮ ᱩᱱᱤᱭ ᱠᱩᱥᱤᱭᱟᱢᱟ ᱟᱨ ᱟᱵᱮᱱᱟᱜ ᱛᱚᱱᱚᱞ ᱫᱚ ᱛᱤᱥ ᱜᱮ ᱵᱟᱝ ᱛᱚᱯᱟᱜᱚᱜᱼᱟ᱾ ᱟᱫᱚ ᱢᱟ ᱠᱚᱭ ᱡᱚᱝ ᱨᱮ ᱡᱟᱢᱟᱲ ᱠᱟᱱ ᱟᱢ ᱦᱚᱸ ᱛᱟᱦᱮᱱ ᱢᱮ ᱟᱨ ᱟᱢᱟᱜ ᱜᱷᱟᱨᱚᱸᱡᱽ ᱢᱚᱡᱽ ᱥᱮᱫ ᱟᱹᱭᱩᱨ ᱢᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱜᱷᱟᱨᱚᱸᱡᱽ ᱨᱮᱱ ᱡᱚᱛᱚ ᱦᱚᱲ ᱡᱟᱢᱟᱲ ᱠᱟᱛᱮ ᱠᱚᱭ ᱡᱚᱝ ᱨᱮ ᱛᱟᱦᱮᱱ ᱛᱟᱵᱚᱱ ᱯᱮ ᱟᱨ ᱤᱥᱚᱨᱟᱜ ᱠᱟᱛᱷᱟ ᱡᱟᱣᱜᱮ ᱢᱚᱱ ᱚᱱᱛᱚᱨ ᱨᱮ ᱫᱚᱦᱚᱭ ᱯᱮ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱠᱚᱭ ᱡᱚᱝ ᱴᱤᱢ ᱥᱮᱡ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾